ᱟᱵᱚ ᱥᱟᱱᱛᱟᱲ ᱡᱟᱹᱛᱤ ᱢᱟ ᱚᱱᱠᱟᱱ ᱡᱟᱹᱛᱤ ᱠᱟᱱᱟᱭ, ᱦᱚᱦᱚᱣᱟᱭ ᱢᱮ ᱵᱟᱭ ᱥᱩᱨᱩᱜᱼᱟ, ᱮᱢᱟᱭ ᱢᱮ ᱵᱟᱝ ᱟᱜᱼᱟᱭ, ᱟᱡᱚᱣᱟᱭ ᱢᱮ ᱩᱞᱟᱹ ᱜᱤᱰᱤ ᱠᱟᱜᱼᱟᱭ᱾ ᱚᱱᱠᱟ ᱪᱮ ᱡᱟᱹᱛᱤ ᱪᱮ? ᱪᱚᱨᱚᱬ ᱦᱮᱢᱵᱨᱚᱢ ᱜᱚᱢᱠᱮ ᱛᱤᱠᱤᱱ ᱠᱤᱱ ᱧᱟᱢᱟ ᱯᱚᱫᱽᱢᱚᱥᱨᱤ ᱥᱤᱨᱯᱷᱟᱹ᱾ ᱦᱚᱸ ᱜᱚᱢᱠᱮ ᱠᱚ, ᱟᱵᱚ ᱥᱟᱱᱛᱟᱲ ᱜᱟᱛᱟᱜ ᱵᱷᱤᱛᱤᱨ ᱠᱷᱚᱱ ᱱᱮᱥᱟᱜ, ᱢᱮᱱᱫᱚ 2026ᱟᱜ ᱡᱟᱦᱟᱸ ᱯᱚᱫᱽᱢᱚᱥᱨᱤ ᱥᱤᱨᱯᱷᱟᱹ ᱠᱚ ᱧᱟᱢᱟ, ᱚᱱᱟ ᱵᱷᱤᱛᱤᱨ ᱨᱮ ᱟᱵᱚ ᱜᱟᱛᱟᱜ ᱵᱷᱤᱛᱤᱨ ᱠᱷᱚᱱ ᱦᱚᱸ ᱪᱚᱨᱚᱬ ᱦᱮᱢᱵᱨᱚᱢ ᱜᱚᱢᱠᱮ ᱛᱤᱠᱤᱱ ᱧᱟᱢ ᱞᱟᱹᱜᱤᱫ ᱠᱤᱱ ᱦᱚᱠᱫᱟᱨ ᱟᱠᱟᱱᱟ᱾ ᱟᱨ ᱵᱟᱝᱢᱟ ᱦᱚᱞᱟᱱᱟᱜ ᱜᱚᱱᱚᱛᱚᱱᱛᱨᱚ ᱫᱤᱵᱚᱥ ᱢᱟᱲᱟᱝ ᱦᱤᱞᱳᱜ, ᱢᱮᱱᱫᱚ ᱢᱟᱦᱱᱫᱮᱨ ᱦᱤᱞᱳᱜ, ᱟᱹᱠᱤᱱᱟᱜ ᱧᱩᱛᱩᱢ ᱦᱚᱸᱠᱚ ᱩᱪᱷᱟᱹᱱ ᱟᱠᱟᱫᱼᱟ᱾ ᱟᱨ ᱟᱹᱠᱤᱱ ᱥᱟᱞᱟᱜ ᱜᱮ ᱜᱟᱯᱟᱞᱢᱟᱨᱟᱣ ᱞᱟᱹᱜᱤᱫ ᱛᱮᱦᱮᱧ ᱟᱵᱚ ᱟᱹᱠᱤᱱᱟᱜ ᱟᱹᱛᱩ ᱱᱩᱣᱟᱜᱟᱸ ᱛᱮᱵᱚ ᱥᱮᱴᱮᱨ ᱟᱠᱟᱱᱟ᱾ ᱦᱩᱰᱤᱧ ᱢᱤᱫᱴᱟᱝ ᱱᱩᱣᱟᱜᱟᱸ ᱟᱹᱛᱩ, ᱡᱟᱦᱟᱸ ᱫᱚ ᱨᱟᱭᱨᱚᱝᱯᱩᱨ ᱥᱩᱨ ᱨᱮ ᱢᱮᱱᱟᱜ ᱟᱠᱟᱫ, ᱚᱱᱟ ᱟᱹᱛᱩ ᱨᱮᱱ ᱠᱟᱱᱟ ᱠᱤᱱ ᱪᱚᱨᱚᱬ ᱦᱮᱢᱵᱨᱚᱢ ᱜᱚᱢᱠᱮ᱾ ᱟᱹᱠᱤᱱᱟᱜ ᱠᱩᱨᱩᱢᱩᱴᱩ ᱚᱞ ᱪᱤᱠᱤ ᱪᱷᱟᱨᱟᱣ ᱯᱟᱥᱱᱟᱣ ᱥᱟᱶ ᱥᱟᱶᱛᱮ ᱚᱠᱟ ᱞᱮᱠᱟ ᱟᱵᱚᱨᱮᱱ ᱦᱚᱲ ᱠᱚ ᱥᱮᱪᱮᱫᱚᱜᱼᱟ, ᱟᱹᱰᱤᱜᱟᱱ ᱯᱩᱛᱷᱤ ᱚᱞ ᱛᱟᱹᱠᱤᱱ, ᱟᱹᱰᱤ ᱟᱭᱢᱟ, ᱢᱮᱱᱫᱚ ᱟᱥᱮᱠᱟ ᱨᱮ 25 ᱥᱟᱞ ᱠᱤᱱ ᱠᱟᱹᱢᱤ ᱟᱠᱟᱫᱼᱟ, ᱢᱤᱫᱴᱟᱝ ᱠᱟᱹᱢᱤᱭᱟᱹ ᱫᱟᱭᱤᱛᱛᱚ ᱤᱫᱤ ᱠᱟᱛᱮᱫ ᱠᱤᱱ ᱠᱟᱹᱢᱤ ᱟᱠᱟᱫᱼᱟ᱾ ᱟᱵᱚᱣᱟᱜ ᱥᱟᱶᱛᱟ, ᱥᱮᱪᱮᱫ, ᱞᱟᱠᱪᱟᱨ ᱚᱠᱟ ᱞᱮᱠᱟ ᱢᱟᱲᱟᱝ ᱥᱮᱫ ᱞᱟᱦᱟ ᱫᱟᱲᱮᱭᱟᱜᱼᱟ, ᱚᱠᱟ ᱞᱮᱠᱟ ᱯᱤᱲᱦᱤ ᱫᱚᱨ ᱯᱤᱲᱦᱤ ᱛᱟᱦᱮᱱᱟ, ᱱᱚᱣᱟ ᱞᱟᱹᱜᱤᱫ ᱟᱹᱰᱤ ᱟᱭᱢᱟ ᱟᱹᱛᱩ ᱟᱹᱛᱩ ᱫᱟᱬᱟ ᱠᱟᱛᱮᱫ ᱠᱤᱱ ᱠᱩᱨᱩᱢᱩᱴᱩ ᱟᱠᱟᱫᱼᱟ᱾ ᱟᱨ ᱚᱱᱟ ᱠᱚ ᱤᱫᱤ ᱠᱟᱛᱮᱫ ᱜᱮ ᱟᱹᱠᱤᱱ ᱛᱮᱦᱮᱧ ᱯᱚᱫᱽᱢᱚᱥᱨᱤ ᱞᱟᱹᱜᱤᱫ ᱠᱤᱱ ᱦᱚᱠᱫᱟᱨ ᱟᱠᱟᱱᱟ᱾ ᱟᱨ ᱟᱯᱮ ᱠᱚᱣᱟᱜ ᱵᱟᱲᱟᱭ ᱞᱟᱹᱜᱤᱫ ᱞᱤᱧ ᱞᱟᱹᱭ ᱠᱟᱜ ᱫᱚ, ᱟᱭᱟᱨ ᱥᱤᱨᱟᱹ ᱢᱚᱱᱛᱨᱤ ᱱᱚᱵᱤᱱ ᱯᱚᱴᱱᱟᱭᱮᱠ ᱴᱷᱮᱱ ᱠᱷᱚᱱ ᱦᱚᱸᱠᱤᱱ ᱢᱟᱹᱱ ᱥᱟᱨᱦᱟᱣ ᱦᱚᱪᱚ ᱟᱠᱟᱱᱟ᱾ ᱟᱭᱟᱨ ᱥᱤᱨᱟᱹ ᱢᱚᱱᱛᱨᱤ ᱜᱤᱨᱤᱫᱷᱟᱨᱤ ᱜᱳᱢᱟᱝᱜᱚ ᱴᱷᱮᱱ ᱠᱷᱚᱱ ᱦᱚᱸ ᱟᱹᱠᱤᱱ ᱢᱟᱹᱱ ᱥᱟᱨᱦᱟᱣ ᱠᱤᱱ ᱧᱟᱢ ᱟᱠᱟᱫᱼᱟ᱾ ᱱᱤᱛᱚᱜ ᱢᱩᱪᱟᱹᱫ ᱨᱮ ᱯᱚᱫᱽᱢᱚᱥᱨᱤ ᱞᱟᱹᱜᱤᱫ ᱦᱚᱸᱠᱤᱱ ᱦᱚᱠᱫᱟᱨ ᱟᱠᱟᱱᱟ᱾ ᱟᱨ ᱚᱸᱰᱮ ᱜᱮ ᱟᱵᱚ ᱟᱹᱠᱤᱱᱟᱜ ᱚᱲᱟᱜ ᱛᱮᱵᱚ ᱥᱮᱴᱮᱨ ᱟᱠᱟᱱᱟ ᱟᱨ ᱟᱹᱠᱤᱱ ᱥᱟᱞᱟᱜ ᱜᱮ ᱥᱤᱫᱷᱟᱹ ᱵᱚ ᱜᱟᱯᱟᱞ ᱢᱟᱨᱟᱣᱟ᱾ ᱫᱚ ᱱᱚᱣᱟ ᱠᱩᱥᱤ ᱨᱟᱹᱥᱠᱟᱹ ᱪᱮᱫ ᱞᱮᱠᱟ ᱠᱤᱱ ᱵᱩᱡᱷᱟᱹᱣᱮᱫᱼᱟ, ᱚᱠᱟ ᱞᱮᱠᱟ ᱢᱟᱱᱮ ᱟᱹᱠᱤᱱᱟᱜ ᱢᱟᱱᱮ ᱠᱟᱹᱢᱤ ᱦᱚᱨᱟ, ᱟᱹᱛᱩ ᱟᱹᱛᱩ ᱨᱮ ᱪᱤᱠᱤ ᱪᱷᱟᱨᱟᱣ ᱯᱟᱥᱱᱟᱣ, ᱱᱚᱣᱟ ᱥᱟᱱᱟᱢᱟᱜ ᱟᱹᱠᱤᱱ ᱥᱟᱞᱟᱜ ᱵᱚ ᱛᱩᱛᱷᱤᱭᱟ᱾ ᱜᱚᱢᱠᱮ, ᱟᱹᱰᱤ ᱟᱹᱰᱤ ᱥᱟᱨᱦᱟᱣ ᱢᱟᱲᱟᱝ ᱫᱚ ᱞᱤᱧ ᱮᱢᱟᱵᱤᱱᱟ ᱫᱚ, ᱢᱤᱫᱴᱟᱝ ᱯᱚᱫᱽᱢᱚᱥᱨᱤ ᱵᱤᱱ ᱧᱟᱢ ᱞᱟᱹᱜᱤᱫᱚᱜ᱾ ᱟᱪᱪᱷᱟ᱾ ᱟᱪᱪᱷᱟ, ᱪᱮᱫ ᱞᱮᱠᱟ ᱵᱤᱱ ᱵᱩᱡᱷᱟᱹᱣᱮᱫᱼᱟ, ᱢᱟᱲᱟᱝ ᱞᱟᱹᱭ ᱵᱤᱱ ᱱᱚᱣᱟ? ᱟᱹᱰᱤ ᱨᱟᱹᱥᱠᱟᱹ᱾ ᱟᱹᱰᱤ ᱨᱟᱹᱥᱠᱟᱹ᱾ ᱟᱹᱰᱤ ᱨᱟᱹᱥᱠᱟᱹ᱾ ᱚᱲᱟᱜ ᱨᱮ ᱢᱚᱦᱚᱞ ᱪᱮᱫ ᱞᱮᱠᱟ ᱢᱮᱱᱟᱜᱼᱟ? ᱟᱹᱰᱤ ᱱᱟᱯᱟᱭ᱾ ᱟᱨ ᱚᱠᱟ ᱦᱤᱞᱳᱜ ᱱᱚᱣᱟ ᱱᱟᱦᱟᱜ ᱵᱚ ᱧᱟᱢ ᱠᱮᱫ ᱚᱱᱟ ᱠᱷᱚᱵᱚᱨ, ᱦᱳᱭ᱾ ᱟᱨ ᱱᱚᱰᱮ ᱨᱩ ᱚᱨᱚᱝ ᱠᱚ ᱦᱩᱭᱮᱱᱟ᱾ ᱟᱹᱛᱩ ᱨᱮ? ᱟᱹᱛᱩ ᱨᱮ᱾ ᱦᱚᱸ᱾ ᱟᱨ ᱱᱚᱰᱮ ᱟᱹᱰᱤ ᱜᱟᱱ ᱤᱭᱟᱹ ᱠᱚᱠᱚ ᱦᱮᱡ ᱮᱱᱟ, ᱥᱟᱢᱵᱟᱫᱤᱠ ᱠᱚ, ᱩᱱᱠᱩ ᱠᱚᱦᱚᱸ ᱠᱚ ᱞᱟᱹᱣ ᱩᱛᱟᱹᱨ ᱠᱮᱜᱼᱟ᱾ ᱦᱚᱸ᱾ ᱦᱚᱸ᱾ ᱟᱨᱚ ᱱᱟᱦᱟᱜ ᱟᱨ ᱢᱤᱫᱴᱟᱝ ᱦᱩᱭᱩᱜᱼᱟ ᱱᱟᱦᱟᱜ, ᱚᱱᱟ ᱯᱟᱨᱟᱵᱽ ᱛᱟᱵᱚ, ᱚᱱᱟ ᱡᱟᱦᱟᱸ ᱦᱟᱸᱰᱮ ᱫᱤᱞᱞᱤ ᱠᱷᱚᱱ ᱨᱩᱣᱟᱹᱲ ᱱᱟᱦᱟᱜ᱾ ᱦᱳᱭ, ᱦᱳᱭ, ᱦᱳᱭ᱾ ᱟᱨ ᱩᱱ ᱡᱚᱦᱚᱜ ᱫᱚ ᱡᱚᱛᱚ ᱦᱮᱡ ᱠᱟᱛᱮ ᱠᱚ ᱢᱮᱱ ᱠᱟᱛᱮ ᱠᱚ ᱪᱟᱞᱟᱣ ᱟᱠᱟᱱᱟ, ᱟᱫᱚ ᱵᱚ ᱮᱱᱮᱡ ᱧᱚᱜᱟ᱾ ᱦᱳᱭ, ᱮᱱᱮᱡ ᱟᱵᱚ᱾ ᱮᱱᱠᱷᱟᱱ ᱯᱩᱨᱟᱹ ᱴᱚᱞᱟ ᱨᱮ ᱨᱟᱹᱥᱠᱟᱹ ᱨᱮᱱᱟᱜ ᱢᱚᱦᱚᱞ ᱢᱮᱱᱟᱜᱼᱟ᱾ ᱢᱚᱦᱚᱞ ᱢᱮᱱᱟᱜᱼᱟ᱾ ᱪᱤᱠᱟᱹᱛᱮ ᱤᱧᱟᱹᱜ ᱯᱷᱟᱣᱩᱱᱰᱮᱥᱚᱱ ᱱᱚᱣᱟ ᱟᱹᱛᱩ ᱨᱮᱜᱮ ᱤᱧ ᱢᱟᱧ ᱡᱟᱱᱟᱢ ᱟᱠᱟᱱᱟ᱾ ᱟᱨ ᱯᱨᱚᱛᱷᱚᱢ ᱤᱧ ᱮᱣᱟᱨᱰ ᱟᱠᱟᱫᱤᱧᱟ ᱠᱚ ᱱᱚᱣᱟ ᱟᱹᱛᱩ ᱦᱚᱲ, ᱟᱹᱛᱩ ᱥᱠᱩᱞ ᱨᱮ ᱦᱮᱰᱢᱟᱥᱴᱚᱨ ᱥᱚᱢᱢᱟᱱᱮ ᱮᱢ ᱠᱟᱣᱫᱤᱧᱟ, ᱜᱩᱨᱩ ᱜᱚᱣᱨᱚᱵ ᱥᱚᱢᱢᱟᱱ᱾ ᱱᱚᱣᱟ ᱫᱚ ᱪᱷᱟᱹᱛᱤᱠ ᱟᱹᱛᱩ ᱠᱟᱱᱟ, ᱥᱟᱱᱛᱟᱲ ᱫᱚ ᱠᱚᱢ ᱫᱷᱟᱨᱟ ᱢᱮᱱᱟᱜ ᱞᱮᱭᱟ᱾ ᱟᱪᱪᱷᱟ, ᱮᱦᱚᱵ ᱥᱚᱱᱢᱟᱱ ᱱᱚᱰᱮ ᱵᱤᱱ ᱧᱟᱢ ᱞᱮᱜᱼᱟ? ᱱᱚᱰᱮᱧ ᱧᱟᱢ ᱞᱮᱜᱼᱟ, ᱱᱚᱣᱟ ᱟᱹᱛᱩ ᱨᱮᱭᱟᱜ ᱥᱠᱩᱞ ᱨᱮ᱾ ᱚᱱᱟ ᱜᱩᱨᱩ ᱜᱚᱣᱨᱚᱵ ᱠᱷᱚᱱ ᱱᱤᱛᱚᱜ ᱫᱚ ᱯᱚᱫᱽᱢᱚᱥᱨᱤ ᱥᱮᱴᱮᱨ ᱥᱮᱴᱮᱨᱮᱱᱟ᱾ ᱚᱱᱟ ᱫᱚ ᱡᱚᱛᱚ ᱨᱮᱫᱚ ᱦᱩᱭᱩᱜ ᱠᱟᱱᱟ ᱟᱣᱟᱨᱰ ᱥᱚᱝᱠᱷᱟ ᱛᱮ ᱟᱹᱰᱤ ᱜᱟᱱᱟ᱾ ᱟᱹᱵᱤᱱ ᱚᱱᱠᱟᱛᱤᱧ ᱢᱮᱱᱟ ᱜᱩᱨᱩᱥᱨᱤ, ᱥᱮᱱᱮᱨᱮᱧ ᱜᱩᱨᱩ, ᱱᱚᱝᱠᱟ ᱯᱨᱚᱠᱩᱛᱤ ᱵᱚᱱᱫᱷᱩ, ᱯᱨᱚᱠᱩᱛᱤ ᱢᱤᱛᱨᱚ, ᱱᱚᱝᱠᱟ ᱟᱹᱰᱤ ᱜᱟᱱ ᱫᱤᱠᱩᱣᱟᱜ ᱥᱟᱱᱛᱟᱲᱟᱜ ᱢᱮᱥᱟᱢᱤᱥᱤ ᱠᱟᱛᱮ ᱟᱹᱰᱤ ᱜᱟᱱ ᱢᱮᱱᱟᱜᱼᱟ, ᱟᱣᱟᱨᱰ ᱠᱚ ᱢᱮᱱᱟᱜᱼᱟ᱾ ᱮᱱᱠᱷᱟᱱ ᱱᱤᱛᱚᱝ ᱫᱚ ᱯᱩᱨᱟᱹ ᱢᱚᱴᱟᱢᱩᱴᱤ ᱢᱮᱱᱠᱷᱟᱱ ᱫᱚ ᱯᱩᱨᱟᱹ ᱟᱹᱛᱩ ᱡᱟᱠ ᱨᱮ ᱢᱤᱫᱴᱟᱝ ᱨᱟᱹᱥᱠᱟᱹ ᱨᱮᱱᱟᱜ ᱢᱚᱦᱚᱞ ᱫᱚ ᱢᱮᱱᱟᱜ ᱟᱠᱟᱫᱟ᱾ ᱢᱮᱱᱟᱜᱼᱟ᱾ ᱦᱚᱲ ᱠᱚᱦᱚᱸ ᱠᱚ ᱦᱤᱡᱩᱜ ᱠᱟᱱᱟ, ᱦᱤᱡᱩᱜ ᱠᱟᱱᱟ ᱠᱚ, ᱟᱹᱛᱩ ᱦᱚᱲ ᱦᱚᱸᱠᱚ ᱦᱤᱡᱩᱜ ᱠᱟᱱᱟ᱾ ᱚᱠᱚᱭ ᱫᱚ ᱡᱟᱸᱜᱟ ᱠᱚᱠᱚ ᱟᱹᱨᱩᱵᱤᱧ ᱠᱟᱱᱟ, ᱚᱠᱚᱭ ᱫᱚ ᱪᱮᱫ ᱱᱚᱝᱠᱟ ᱵᱟᱦᱟ ᱛᱷᱚᱯᱮ ᱠᱚᱠᱚ ᱟᱹᱜᱩ ᱠᱟᱛᱮ ᱠᱚ ᱪᱟᱞᱟᱹᱧ ᱠᱟᱱᱟ᱾ ᱢᱟᱱᱮ ᱟᱹᱛᱩ ᱦᱚᱲ ᱠᱚ ᱢᱮᱱᱮᱫᱼᱟ ᱡᱮ ᱱᱚᱣᱟ ᱠᱩᱠᱢᱩ ᱟᱢᱮᱢ ᱥᱟᱹᱨᱤ ᱟᱠᱟᱫᱼᱟ᱾ ᱱᱩᱱᱟᱹᱜ ᱡᱩᱜᱽ ᱠᱷᱚᱱ ᱟᱞᱮ ᱢᱮᱱᱟᱜ ᱞᱮᱭᱟ ᱯᱤᱲᱦᱤ ᱯᱤᱲᱦᱤ, ᱱᱚᱣᱟ ᱠᱚᱢᱟ ᱟᱞᱮ ᱵᱟᱞᱮ ᱧᱮᱞ ᱟᱠᱟᱫᱼᱟ, ᱵᱟᱞᱮ ᱵᱟᱲᱟᱭᱟ ᱪᱮᱫ ᱞᱮᱠᱟᱱᱟᱜ ᱠᱟᱱᱟ ᱱᱚᱣᱟ ᱫᱚ᱾ ᱪᱮᱫ ᱞᱮᱠᱟᱨᱮ ᱟᱢ ᱱᱚᱣᱟᱢ ᱦᱟᱵᱲᱟᱣ ᱠᱮᱫ? ᱦᱟᱦᱟᱲᱟᱜ ᱠᱟᱱᱟ ᱠᱚ ᱟᱹᱰᱤ ᱜᱟᱱ᱾ ᱟᱨ ᱤᱧ ᱡᱩᱨᱤ ᱠᱚᱢᱟ, ᱤᱧ ᱛᱩᱨ ᱠᱚᱢᱟ ᱵᱟᱹᱱᱩᱜ ᱠᱚᱣᱟ, ᱵᱚᱸᱜᱟ ᱛᱟᱞᱟ ᱟᱠᱟᱱᱟ ᱠᱚ᱾ ᱟᱫᱚ ᱤᱧ ᱫᱩᱧ ᱢᱮᱱᱟ, ᱢᱮᱱᱟᱹᱧ ᱪᱮ ᱥᱟᱨ, ᱟᱨ ᱠᱚᱥᱪᱟᱱ ᱟᱢ ᱪᱮᱫ? ᱦᱮᱸ, ᱢᱟ ᱞᱟᱹᱭ ᱵᱤᱱ᱾ ᱦᱮᱸ᱾ ᱤᱧ ᱫᱩᱧ ᱢᱮᱱᱟ, ᱱᱚᱣᱟ ᱫᱚ ᱜᱩᱨᱩ ᱜᱚᱢᱠᱮ ᱛᱤᱠᱤᱱ ᱢᱮᱫ ᱥᱟᱢᱟᱝ ᱨᱮ ᱫᱚᱦᱚ ᱠᱟᱛᱮ, ᱩᱱᱠᱤᱱ ᱜᱮ ᱥᱟᱹᱠᱷᱤ ᱥᱚᱵᱷᱟ ᱞᱮᱠᱟ ᱠᱟᱛᱮ, ᱩᱱᱠᱤᱱᱟᱜ ᱠᱟᱹᱢᱤ ᱞᱟᱲᱟᱣᱱᱟ ᱛᱮᱜᱮ ᱱᱩᱱᱟᱹᱜ ᱡᱤᱞᱤᱧ ᱤᱧ ᱫᱩᱧ ᱪᱟᱞᱟᱣ ᱟᱠᱟᱱᱟ᱾ ᱟᱨ ᱱᱚᱰᱮ ᱥᱟᱨᱦᱟᱣ ᱠᱤᱱᱟᱹᱧ ᱟᱵᱚ ᱯᱨᱚᱫᱷᱟᱱ ᱢᱚᱱᱛᱨᱤ ᱢᱳᱫᱤ ᱡᱤ ᱟᱨ ᱢᱟᱰᱟᱢ ᱟᱵᱚ ᱫᱨᱚᱯᱚᱫᱤ᱾ ᱫᱨᱚᱯᱚᱫᱤ ᱢᱟᱰᱟᱢ᱾ ᱟᱪᱪᱷᱟ, ᱦᱮᱸ, ᱢᱟᱲᱟᱝ ᱵᱟᱲᱟᱭ ᱥᱟᱱᱟ ᱞᱤᱧᱟ, ᱟᱹᱵᱤᱱᱟᱜ ᱩᱢᱮᱨ ᱛᱤᱱᱟᱹᱜ ᱱᱤᱛᱚᱜ ᱦᱩᱭᱩᱜ ᱠᱟᱱᱟ? ᱟᱹᱰᱤ ᱜᱟᱱ᱾ ᱟᱨ ᱟᱹᱰᱤ ᱜᱟᱱ ᱫᱚ ᱚᱱᱟ ᱞᱟᱹᱜᱤᱫ ᱛᱮ ᱦᱩᱭ ᱟᱠᱟᱱᱟ, ᱤᱧᱟᱹᱜ ᱩᱢᱮᱨ ᱫᱚ ᱠᱚᱢ ᱫᱷᱟᱨᱟ ᱜᱮ ᱛᱟᱦᱮᱸ ᱞᱮᱱᱟ, ᱚᱱᱟ ᱢᱟ ᱵᱟᱝ ᱨᱚᱲ ᱫᱚᱨᱠᱟᱨᱚᱜ ᱠᱟᱱᱟ, ᱱᱤᱛᱚᱜ ᱥᱟᱨᱴᱤᱯᱷᱤᱠᱮᱴ ᱠᱚᱨᱮ ᱚᱱᱟ ᱞᱟᱴᱷᱟᱭᱮᱱᱟ, ᱢᱟᱱᱮ ᱚᱱᱟ ᱜᱮ ᱦᱩᱭᱩᱜᱼᱟ᱾ ᱤᱧᱟᱹᱜ 9, ᱦᱳᱭ, 9/2 1952᱾ ᱟᱪᱪᱷᱟ᱾ ᱵᱩᱡᱷᱟᱹᱣ ᱥᱮ? ᱟᱫᱚ ᱟᱪᱪᱷᱟ, ᱵᱟᱝᱜᱮ, ᱱᱚᱣᱟ ᱡᱚ ᱢᱤᱫᱴᱟᱝ, ᱢᱟᱱᱮ, ᱚᱱᱚᱞᱤᱭᱟᱹ ᱦᱤᱥᱟᱹᱵ ᱛᱮ ᱪᱮ ᱢᱤᱫᱴᱟᱝ ᱥᱚᱝᱜᱤᱛᱠᱟᱨ ᱦᱤᱥᱟᱹᱵ ᱛᱮ ᱚᱞᱚᱜ, ᱢᱟᱱᱮ, ᱥᱮᱨᱮᱧ ᱚᱱᱚᱞᱤᱭᱟᱹ ᱦᱤᱥᱟᱹᱵ ᱛᱮ, ᱡᱟᱦᱟᱸ ᱜᱤᱛᱠᱟᱨ ᱠᱚ ᱢᱮᱛᱟ ᱠᱚ ᱠᱟᱱᱟ, ᱦᱳᱭ᱾ ᱚᱱᱟ ᱦᱤᱥᱟᱹᱵ ᱛᱮ ᱪᱮ ᱢᱤᱫᱴᱟᱝ ᱪᱤᱠᱤ ᱪᱷᱟᱨᱟᱣ ᱯᱟᱥᱱᱟᱣ ᱦᱤᱥᱟᱹᱵ ᱛᱮ, ᱦᱮᱸ᱾ ᱦᱮᱸ ᱪᱮ, ᱢᱟᱱᱮ, ᱟᱹᱵᱤᱱᱟᱜ ᱚᱠᱟ ᱞᱮᱠᱟ ᱥᱚᱝᱜᱷᱚᱨᱥᱚ ᱛᱟᱹᱵᱤᱱ ᱱᱚᱣᱟ ᱮᱦᱚᱵ ᱞᱮᱱᱟ? ᱢᱟᱲᱟᱝ ᱫᱷᱟᱣ ᱡᱟᱦᱟᱸ ᱛᱤᱨᱮ ᱟᱹᱞᱤᱧ ᱞᱤᱧ ᱦᱮᱡ ᱞᱮᱱᱟ, ᱦᱮᱸ᱾ ᱤᱱ ᱜᱷᱟᱹᱲᱤᱡ ᱢᱟ ᱚᱲᱟᱜ ᱵᱷᱮᱜᱟᱨ ᱜᱮ ᱛᱟᱦᱮᱸ ᱠᱟᱱᱟ᱾ ᱟᱜᱮ᱾ ᱦᱮᱸ ᱥᱮ, 3-4 ᱥᱮᱨᱢᱟ ᱢᱟᱲᱟᱝ ᱨᱮ᱾ ᱟᱜᱮ᱾ ᱤᱱ ᱜᱷᱟᱹᱲᱤᱡ ᱢᱟᱵᱤᱱ ᱞᱟᱹᱭᱮᱫ ᱛᱟᱦᱮᱱ ᱟᱹᱰᱤ, ᱢᱟᱱᱮ, ᱢᱚᱦᱚᱞ ᱦᱚᱸ ᱠᱷᱟᱨᱟᱯ ᱜᱮᱭᱟ ᱚᱲᱟᱜ ᱠᱚᱨᱮ, ᱤᱭᱟᱹ ᱠᱚᱨᱮ, ᱦᱮᱸ ᱪᱮ? ᱦᱮᱸ᱾ ᱵᱤᱱ ᱞᱟᱹᱭᱮᱫ ᱛᱟᱦᱮᱸᱫ᱾ ᱮᱱᱠᱷᱟᱱ, ᱢᱟᱱᱮ, ᱪᱮᱫ ᱞᱮᱠᱟ ᱟᱹᱵᱤᱱᱟᱜ ᱥᱚᱝᱜᱷᱚᱨᱥᱚ ᱪᱮᱫ ᱞᱮᱠᱟ ᱛᱟᱦᱮᱸ ᱠᱟᱱᱟ? ᱛᱮᱦᱮᱧ ᱯᱚᱫᱽᱢᱚᱥᱨᱤ ᱵᱷᱳᱨ ᱟᱹᱵᱤᱱ ᱠᱚ, ᱢᱟᱱᱮ, ᱥᱚᱱᱢᱟᱱᱤᱛ ᱥᱮᱴᱮᱨ ᱟᱠᱟᱱᱟ᱾ ᱦᱮᱸ᱾ ᱟᱨ ᱤᱧᱟᱹᱜ ᱛᱟᱦᱮᱸ ᱞᱮᱱᱟ, ᱟᱹᱰᱤ, ᱢᱟᱱᱮ, ᱱᱚᱝᱠᱟ ᱠᱚᱥᱚᱴᱤ ᱯᱚᱛᱷᱚᱨ ᱨᱮ ᱠᱚᱥᱟᱣ ᱠᱟᱛᱮ ᱪᱟᱞᱟᱣ ᱦᱩᱭ ᱟᱠᱟᱱᱟ, ᱟᱹᱰᱤ ᱜᱟᱱ ᱪᱷᱟᱹᱛᱤᱠ ᱠᱚ ᱮᱴᱮᱠ ᱠᱚ ᱦᱩᱭ ᱟᱠᱟᱱᱟ, ᱪᱷᱟᱹᱛᱤᱠ ᱜᱟᱡᱟᱲ ᱢᱮᱱᱟᱜ ᱵᱚᱱ ᱛᱚ᱾ ᱟᱨ ᱚᱱᱟ ᱞᱟᱸᱫᱟ ᱵᱚᱛᱚᱨ, ᱱᱚᱣᱟ ᱛᱮ ᱪᱮᱫ ᱪᱟᱹᱠᱨᱤ ᱵᱤᱱ ᱧᱟᱢᱟ, ᱪᱮᱫ ᱩᱱᱤ ᱠᱟᱛᱷᱟ ᱪᱚᱨᱚᱱ ᱠᱟᱛᱷᱟ ᱛᱮᱵᱤᱱ ᱪᱟᱞᱟᱜ ᱠᱟᱱᱟ, ᱱᱚᱝᱠᱟᱱ ᱠᱟᱛᱷᱟ ᱦᱚᱸ ᱛᱟᱦᱮᱸ ᱠᱟᱱᱟ᱾ ᱟᱫᱚ ᱧᱮᱞ ᱧᱮᱞ ᱛᱮ 92 ᱨᱮ ᱯᱷᱟᱥᱴ ᱮᱯᱚᱭᱮᱱᱴᱢᱮᱱᱴ 30 ᱦᱚᱲ, ᱚᱱᱟ ᱦᱮᱡ ᱮᱱᱟ ᱜᱚᱵᱷᱢᱮᱱᱴ ᱯᱟᱦᱴᱟ ᱠᱷᱚᱱ, ᱴᱨᱟᱭᱟᱞ ᱵᱮᱥᱤᱥ, ᱚᱱᱟ ᱫᱚ ᱦᱩᱭᱮᱱᱟ᱾ ᱦᱮᱸ᱾ ᱤᱱᱟᱹ ᱛᱟᱭᱚᱢ ᱛᱮ ᱠᱤᱪᱷᱩ ᱫᱤᱱ ᱛᱟᱭᱚᱢ, ᱠᱤᱪᱷᱩ ᱫᱤᱱ ᱛᱟᱭᱚᱢ, ᱦᱳᱭ, ᱠᱤᱪᱷᱩ ᱥᱮᱨᱢᱟ ᱛᱟᱭᱚᱢ, ᱟᱹᱵᱤᱱᱟᱜ ᱱᱩᱠᱩ 100 ᱠᱚ ᱮᱯᱚᱭᱮᱱᱴᱢᱮᱱᱴ ᱦᱮᱡ ᱮᱱᱟ, ᱦᱮᱸ᱾ ᱦᱳᱭ᱾ ᱤᱱᱟᱹ ᱛᱟᱭᱚᱢ ᱚᱱᱠᱟ ᱪᱟᱞᱟᱣ ᱮᱱᱟ ᱠᱚᱱᱴᱤᱱᱤᱭᱩ᱾ ᱱᱤᱛᱚᱜ ᱤᱧ ᱡᱮ ᱮᱱᱟᱝ, ᱢᱟᱱᱮ, ᱮᱯᱷᱤᱞᱤᱭᱮᱥᱚᱱ ᱤᱧ ᱮᱢᱟ ᱠᱚᱣᱟ, ᱢᱟᱱᱮ, ᱟᱨᱦᱚᱸ ᱢᱟᱪᱮᱫ ᱠᱚ ᱮᱯᱚᱭᱮᱱᱴᱢᱮᱱᱴ ᱵᱟᱝ ᱮᱢᱟ ᱠᱚ ᱠᱷᱟᱱ ᱵᱟᱠᱚ ᱯᱟᱲᱦᱟᱣᱟ᱾ ᱟᱨ ᱚᱱᱟ ᱫᱚ ᱯᱩᱨᱟᱹ ᱥᱴᱮᱴ ᱨᱮ, ᱢᱟᱱᱮ, ᱦᱟᱸᱰᱮ ᱱᱟᱰᱮ ᱤᱛᱩᱱ ᱟᱥᱲᱟᱧ ᱠᱷᱩᱞᱟᱹᱣ ᱠᱮᱜᱼᱟ, ᱟᱠᱚ ᱛᱮᱠᱚ ᱠᱷᱩᱞᱟᱹᱣ ᱠᱟᱜᱼᱟ, ᱤᱧ ᱴᱷᱮᱱ ᱠᱷᱚᱱ ᱮᱯᱷᱤᱞᱤᱭᱮᱥᱚᱱ ᱠᱚ ᱤᱫᱤ ᱠᱮᱜᱼᱟ, ᱱᱚᱢᱵᱚᱨᱤᱧ ᱮᱢᱟ ᱠᱚᱣᱟ᱾ ᱟᱫᱚ ᱚᱱᱮ ᱡᱮ ᱮᱯᱚᱭᱮᱱᱴᱢᱮᱱᱴ ᱤᱧ ᱮᱢᱟᱫ ᱠᱚᱣᱟ, ᱩᱱᱠᱩᱧ ᱢᱮᱛᱟᱫ ᱠᱚ ᱛᱟᱦᱮᱱ, "ᱵᱟᱯᱨᱮ ᱫᱷᱚᱱ ᱨᱮ, ᱱᱚᱣᱟ ᱫᱚ ᱜᱩᱨᱩ ᱜᱚᱢᱠᱮ ᱮᱯᱚᱭᱮᱱᱴᱢᱮᱱᱴ ᱠᱟᱱᱟ, ᱤᱧ ᱫᱚ ᱪᱮᱫ ᱦᱚᱸ ᱵᱟᱹᱧ ᱵᱟᱲᱟᱭᱟ, ᱟᱞᱚᱯᱮ ᱫᱳᱥᱤᱧᱟ ᱱᱟᱦᱟᱜ, ᱵᱟᱹᱧ ᱵᱟᱲᱟᱭᱟ᱾ ᱟᱯᱮ ᱠᱤ ᱪᱷᱩᱴᱟᱹᱵ ᱟᱯᱮ? ᱵᱟᱯᱮ ᱪᱷᱩᱴᱟᱹᱵ ᱠᱷᱟᱱ ᱢᱟ ᱚᱱᱟ ᱢᱟ ᱥᱟᱱᱛᱟᱲ ᱨᱮᱱ ᱵᱟᱝ ᱠᱟᱱᱟ", ᱩᱱᱠᱩᱧ ᱢᱮᱛᱟ ᱠᱚᱣᱟ᱾ ᱪᱷᱩᱴᱟᱹᱣ ᱮᱱᱟ ᱠᱚ, ᱯᱟᱹᱛᱭᱟᱹᱜ ᱵᱤᱱ, ᱱᱤᱛᱚᱜ ᱩᱱᱠᱩ ᱠᱚ ᱡᱚᱛᱚᱧ ᱮᱯᱚᱭᱮᱱᱴᱢᱮᱱᱴ ᱪᱟᱵᱟ ᱠᱮᱫ ᱠᱚᱣᱟ᱾ ᱩᱱᱠᱩ ᱫᱚ TCS ᱢᱮᱱᱛᱮ ᱢᱤᱫᱴᱮᱱ ᱠᱳᱢᱯᱟᱱᱤ ᱢᱮᱱᱟᱜᱼᱟ, ᱴᱟᱴᱟ ᱠᱳᱢᱯᱟᱱᱤ᱾ ᱦᱳᱭ, ᱴᱟᱴᱟ, ᱦᱮᱸ᱾ ᱩᱱᱤ ᱥᱟᱞᱟᱜ ᱤᱧ ᱠᱟᱨᱟᱢ ᱰᱟᱹᱨ ᱮᱱᱟ, ᱪᱟᱞᱟᱣ ᱮᱱᱟᱹᱧ᱾ ᱩᱱᱤ ᱴᱷᱮᱱ ᱥᱟᱠᱠᱷᱟᱛ ᱞᱟᱹᱜᱤᱫ ᱤᱧ ᱪᱟᱞᱟᱣ ᱮᱱᱟ, ᱜᱟᱞᱢᱟᱨᱟᱣ ᱠᱮᱫᱟᱹᱧ, ᱢᱮᱛᱟᱭ ᱠᱟᱹᱱᱟᱹᱧ, ᱟᱡ ᱨᱮᱱ ᱦᱚᱲ ᱢᱮᱱᱮᱡᱚᱨ ᱛᱟᱭ, ᱢᱮᱛᱟᱭ ᱠᱟᱹᱱᱟᱹᱧ, "ᱥᱟᱨ, ᱤᱧ ᱫᱚ ᱨᱟᱭᱨᱚᱝᱯᱩᱨ ᱠᱷᱚᱱᱤᱧ ᱦᱮᱡ ᱟᱠᱟᱱᱟ, ᱟᱹᱛᱩ ᱫᱤᱥᱚᱢ ᱠᱷᱚᱱᱤᱧ ᱦᱮᱡ ᱟᱠᱟᱱᱟ, ᱨᱮᱸᱜᱮᱡ ᱚᱨᱮᱡ ᱦᱚᱲ ᱠᱟᱹᱱᱟᱹᱧ᱾ ᱟᱞᱮ ᱫᱚ ᱪᱟᱥ ᱛᱮᱞᱮ ᱟᱹᱥᱩᱞᱚᱜ ᱠᱚ ᱠᱟᱱᱟ᱾ ᱟᱨ ᱟᱹᱰᱤ ᱫᱩᱠ ᱵᱩᱡᱷᱟᱹᱜ ᱠᱟᱱᱟ ᱢᱮᱱᱮᱫᱼᱟ ᱡᱮ ᱟᱯᱮ ᱟᱞᱮ ᱯᱮ ᱨᱚᱰᱚᱡᱮᱫ ᱞᱮᱭᱟ, ᱥᱳᱥᱚᱱᱮᱫ ᱞᱮᱭᱟ, ᱚᱱᱟ ᱴᱷᱤᱠ ᱯᱮ ᱵᱩᱡᱷᱟᱹᱣᱮᱫᱼᱟ᱾ ᱚᱱᱠᱟ ᱵᱤᱱ ᱢᱮᱛᱟᱭ ᱠᱟᱱᱟ? ᱦᱳᱭ᱾ ᱢᱮᱱᱮᱫᱟᱹᱧ, ᱟᱹᱵᱤᱱ ᱪᱮᱫ ᱞᱮᱠᱟᱨᱮ ᱛᱮᱦᱮᱧ ᱠᱚᱲᱟᱢ ᱫᱟᱞ ᱠᱟᱛᱮ ᱵᱤᱱ ᱢᱮᱱ ᱫᱟᱲᱮᱭᱟᱜ ᱠᱟᱱᱟ ᱡᱮ ᱱᱚᱣᱟ ᱫᱚ ᱢᱟᱫᱟᱨ ᱢᱟᱭᱤᱱᱥ ᱠᱟᱱᱟ ᱢᱮᱱᱛᱮ? ᱚᱱᱠᱟᱧ ᱢᱮᱛᱟᱭ ᱠᱟᱱᱟ᱾ ᱟᱯᱮ ᱯᱮ ᱢᱮᱱ ᱫᱟᱲᱮᱭᱟᱜ ᱠᱟᱱᱟ ᱟᱞᱮᱭᱟᱜ ᱵᱟᱹᱫᱽ ᱯᱮ ᱞᱟ ᱰᱷᱚᱰᱟᱭᱮᱜᱼᱟ, ᱟᱞᱮᱭᱟᱜ ᱵᱟᱲᱜᱮ ᱯᱮ ᱞᱟ ᱰᱷᱚᱰᱟᱭᱮᱜᱼᱟ, ᱮᱢᱟᱱᱮᱜᱼᱟ, ᱟᱨ ᱚᱱᱟ ᱢᱟᱞ ᱯᱮ ᱤᱫᱤᱭᱮᱜᱼᱟ, ᱚᱱᱟ ᱫᱚ ᱡᱚᱛᱚ ᱯᱷᱚᱨᱮᱱ ᱮᱢᱟᱱ ᱛᱮᱢᱟᱱ ᱪᱟᱞᱟᱜ ᱠᱟᱱᱟ᱾ ᱟᱞᱮ ᱫᱚ ᱮᱱᱠᱷᱟᱱ ᱦᱚᱨᱦᱚ ᱠᱚᱯᱮ ᱫᱚᱦᱚ ᱟᱠᱟᱫ ᱞᱮᱭᱟ ᱪᱟᱠᱚᱨ ᱞᱮᱠᱟ, ᱟᱨ ᱚᱱᱟ ᱢᱟ ᱟᱞᱮᱭᱟᱜ ᱴᱤᱠᱚᱴ ᱨᱮᱭᱟᱜ ᱠᱟᱱᱟ᱾ ᱟᱯᱮ ᱤᱫᱤ ᱫᱚ ᱚᱠᱚᱭ ᱢᱮᱛᱟᱫ ᱯᱮᱭᱟ? ᱚᱱᱟ ᱫᱚ ᱚᱠᱚᱭ ᱚᱰᱟᱨᱟᱫ ᱯᱮᱭᱟ? ᱱᱚᱜᱼᱚ ᱱᱚᱝᱠᱟ ᱢᱮᱱ ᱦᱩᱭᱱᱟ᱾ ᱟᱯᱮ ᱠᱟᱹᱴᱤᱡ ᱯᱮ ᱵᱩᱡᱷᱟᱹᱣ ᱧᱚᱜ ᱠᱷᱟᱱ ᱟᱹᱰᱤ ᱱᱟᱯᱟᱭᱚᱜᱼᱟ᱾ ᱤᱧ ᱫᱚ ᱚᱱᱟ ᱞᱟᱹᱜᱤᱫ ᱤᱧ ᱦᱮᱡ ᱟᱠᱟᱱᱟ᱾ ᱛᱟᱯᱟᱢ ᱵᱟᱹᱧ ᱦᱮᱡ ᱟᱠᱟᱱᱟ, ᱵᱟᱹᱧ ᱫᱟᱲᱮᱭᱟᱜᱼᱟ ᱟᱯᱮ ᱥᱟᱞᱟᱜ ᱛᱟᱯᱟᱢ᱾ ᱟᱯᱮᱭᱟᱜ ᱢᱟ ᱥᱮᱸᱜᱮᱞ ᱴᱩᱴᱤ ᱢᱮᱱᱟᱜᱼᱟ, ᱤᱧᱟᱹᱜ ᱫᱚ ᱟᱜᱼᱥᱟᱨ ᱢᱮᱱᱟᱜᱼᱟ, ᱴᱷᱮᱸᱜᱟ᱾ ᱚᱱᱟ ᱛᱟᱭᱚᱢ ᱱᱩᱠᱩ ᱡᱚᱛᱚ TCS ᱠᱚᱨᱮ ᱠᱚ ᱥᱟᱢᱵᱟᱣ ᱤᱫᱤ ᱠᱮᱫ ᱠᱚᱣᱟ᱾ ᱮᱠᱵᱟᱨᱮ ᱠᱚ ᱥᱟᱢᱵᱟᱣ ᱠᱮᱫ ᱠᱚᱣᱟ᱾ ᱟᱪᱪᱷᱟ, ᱢᱟᱱᱮ ᱟᱥᱮᱠᱟ ᱨᱮ ᱫᱚ ᱚᱠᱟ ᱠᱷᱚᱱ ᱚᱠᱟ ᱢᱩᱥᱤᱭᱟ ᱵᱤᱱ ᱛᱟᱦᱮᱸ ᱠᱟᱱᱟ? ᱪᱮᱫ ᱞᱮᱠᱟ ᱟᱥᱮᱠᱟ ᱥᱟᱞᱟᱜ ᱫᱚ ᱛᱟᱦᱮᱸ ᱠᱟᱱᱟ? ᱤᱧᱟᱹᱜ ᱫᱚ ᱟᱹᱵᱤᱱᱟᱜ 90 ᱠᱷᱚᱱᱤᱧ ᱛᱟᱦᱮᱸ ᱞᱮᱱᱟ᱾ 90 ᱠᱷᱚᱱᱟᱜ? 90 ᱠᱷᱚᱱ᱾ ᱟᱨᱦᱚᱸ ᱚᱱᱟ ᱞᱟᱦᱟ ᱨᱮᱫᱚ ᱢᱟᱪᱮᱫ ᱞᱮᱠᱟᱧ ᱛᱟᱦᱮᱸ ᱞᱮᱱᱟ᱾ ᱢᱟᱱᱮ ᱴᱤᱪᱤᱝ ᱥᱴᱟᱯ, ᱴᱤᱪᱤᱝ, ᱯᱟᱲᱦᱟᱣ ᱵᱟᱲᱟ ᱠᱚᱧ, ᱦᱳᱭ, ᱟᱥᱮᱠᱟ ᱨᱮᱱ ᱢᱟᱪᱮᱫ ᱞᱮᱠᱟ᱾ ᱢᱟᱱᱮ 90 ᱠᱷᱚᱱ ᱫᱚ ᱢᱤᱫᱴᱟᱝ ᱫᱟᱭᱤᱛᱛᱚ ᱤᱫᱤ ᱠᱟᱛᱮ ᱵᱤᱱ ᱛᱟᱦᱮᱸᱱᱟ, ᱮᱡᱩᱠᱮᱥᱚᱱ ᱥᱮᱠᱨᱮᱴᱟᱨᱤ᱾ ᱮᱠᱵᱟᱨᱮ᱾ ᱮᱡᱩᱠᱮᱥᱚᱱ ᱥᱮᱠᱨᱮᱴᱟᱨᱤ ᱠᱟᱛᱮᱧ ᱛᱟᱦᱮᱸᱭᱮᱱᱟ᱾ ᱟᱨ ᱚᱱᱟ ᱥᱩᱠ ᱫᱩᱠᱤᱧ ᱵᱩᱡᱷᱟᱹᱣ ᱛᱟᱦᱮᱸᱫ ᱩᱱᱠᱩ ᱢᱟᱪᱮᱫ ᱠᱚᱣᱟᱜ᱾ ᱟᱨ ᱟᱹᱰᱤ ᱥᱟᱺᱜᱤᱧ ᱠᱚᱨᱮ ᱠᱷᱚᱱ ᱠᱚ ᱦᱤᱡᱩᱜᱼᱟ, ᱠᱳᱨᱟᱯᱩᱴ ᱠᱷᱚᱱ, ᱥᱚᱢᱵᱚᱞᱯᱩᱨ ᱠᱷᱚᱱ, ᱟᱹᱰᱤ ᱞᱮᱠᱟᱱ ᱞᱮᱠᱟᱱ, ᱵᱟᱞᱮᱥᱚᱨ, ᱵᱷᱚᱫᱨᱚᱠ, ᱠᱚᱴᱚᱠ, ᱵᱷᱩᱵᱽᱱᱮᱥᱚᱨ, ᱮᱢᱟᱱ ᱛᱮᱢᱟᱱ ᱡᱟᱭᱜᱟ ᱠᱚᱨᱮ ᱠᱷᱚᱱ ᱠᱚ ᱦᱤᱡᱩᱜᱼᱟ᱾ ᱩᱱᱠᱩ ᱠᱚᱧ ᱫᱟᱨᱟᱢᱮᱫ ᱠᱚ ᱛᱟᱦᱮᱸᱫ᱾ ᱱᱚᱰᱮ ᱢᱤᱫᱴᱟᱝ ᱦᱚᱨᱦᱚᱭᱤᱡ ᱮ ᱛᱟᱦᱮᱸ ᱞᱮᱱᱟ, ᱯᱤᱭᱚᱱ ᱥᱴᱟᱯ, ᱢᱤᱫᱴᱟᱝ ᱞᱮᱰᱤᱡᱽ ᱦᱟᱛᱚᱢᱮ ᱛᱟᱦᱮᱸ ᱞᱮᱱᱟ, ᱩᱱᱤ ᱫᱚ ᱡᱚᱛᱚ ᱦᱚᱲᱤᱡ ᱦᱟᱛᱚᱢ᱾ ᱩᱱᱤ ᱨᱤᱥᱤᱵᱷᱮᱫ ᱠᱚ ᱛᱟᱦᱮᱱᱟ, ᱠᱩᱲᱤ ᱜᱤᱫᱽᱨᱟᱹ ᱠᱚ ᱩᱱᱠᱩ ᱢᱟᱱᱮ ᱰᱤᱥᱤᱯᱞᱤᱱ ᱮ ᱫᱚᱦᱚᱭᱮᱫ ᱠᱚ ᱛᱟᱦᱮᱸᱫ, ᱱᱚᱜᱼᱚ ᱱᱚᱝᱠᱟ᱾ ᱟᱨ ᱛᱟᱭᱚᱢ ᱢᱟ ᱥᱠᱩᱞ ᱠᱚᱧ ᱠᱷᱩᱞᱟᱹᱣ ᱠᱮᱫ, ᱠᱚᱞᱮᱡᱽ ᱠᱚᱧ ᱠᱷᱩᱞᱟᱹᱣ ᱠᱮᱫ, ᱢᱮᱴᱨᱤᱠ ᱠᱞᱟᱥ ᱠᱚ ᱴᱤᱪᱤᱝ ᱦᱩᱭᱮᱱᱟ ᱱᱚᱝᱠᱟ ᱚᱸᱰᱮ, ᱢᱟᱱᱮ᱾ ᱟᱪᱪᱷᱟ, ᱚᱱᱮ ᱪᱚ ᱯᱞᱟᱥ ᱴᱩ ᱠᱚ ᱯᱟᱲᱦᱟᱣᱮᱱᱟ᱾ ᱟᱜᱮ᱾ ᱦᱮᱸ ᱪᱮ, ᱚᱱᱟ ᱠᱚᱫᱚ ᱟᱹᱵᱤᱱ ᱚᱢᱚᱞ ᱨᱮᱜᱮ? ᱤᱧᱟᱹᱜ ᱜᱮ᱾ ᱟᱪᱪᱷᱟ, ᱱᱤᱛᱚᱜ ᱦᱚᱸ ᱤᱧ ᱴᱷᱮᱱ ᱠᱳᱨᱥ ᱥᱤᱞᱟᱵᱟᱥ ᱠᱚ ᱢᱮᱱᱟᱜ ᱜᱮᱭᱟ᱾ ᱟᱪᱪᱷᱟ, ᱟᱪᱪᱷᱟ᱾ ᱩᱱᱠᱩ ᱠᱚᱢᱟ ᱠᱚ ᱫᱟᱹᱲ ᱵᱟᱹᱜᱤᱭᱟᱫᱼᱟ ᱛᱚ᱾ ᱟᱫᱚ ᱚᱱᱟ ᱠᱚᱫᱚᱧ ᱤᱧ ᱥᱟᱡᱟᱣ ᱠᱟᱛᱮᱧ ᱫᱚᱦᱚ ᱟᱠᱟᱫ ᱢᱟᱱᱮ, ᱦᱳᱭ, ᱞᱟᱭᱵᱨᱮᱨᱤ ᱨᱮ᱾ ᱟᱥᱮᱠᱟ ᱨᱮ ᱦᱤᱡᱩᱜ ᱢᱟᱲᱟᱝ ᱨᱮᱫᱚ, ᱢᱟᱱᱮ, ᱟᱥᱮᱠᱟ ᱫᱟᱭᱤᱛᱛᱚ ᱤᱫᱤ ᱢᱟᱲᱟᱝ ᱨᱮᱫᱚ ᱢᱤᱫᱴᱟᱝ ᱢᱟᱪᱮᱛ ᱞᱮᱠᱟᱛᱮ ᱟᱹᱛᱩ ᱫᱤᱥᱚᱢ ᱨᱮᱵᱤᱱ ᱠᱟᱹᱢᱤ ᱠᱟᱱ ᱛᱟᱦᱮᱸᱫ? ᱦᱳᱭ, ᱚᱱᱟ ᱫᱚ ᱩᱱᱠᱩ ᱠᱚᱧ ᱞᱟᱹᱭ ᱥᱤᱞᱜᱟᱹ ᱵᱟᱲᱟᱭᱮᱫ ᱠᱚᱛᱮ, ᱯᱟᱲᱦᱟᱣ ᱵᱟᱲᱟᱭᱮᱫ ᱠᱚᱛᱮ, ᱦᱟᱸᱰᱮ ᱫᱚ ᱯᱟᱲᱦᱟᱣ ᱢᱟᱲᱟᱝ ᱫᱚ ᱪᱟᱞᱟᱣ ᱠᱟᱛᱮ ᱚᱱᱟ ᱢᱤᱴᱤᱝ ᱞᱮᱠᱟ ᱟᱠᱚ ᱜᱮᱠᱚ ᱡᱩᱛᱟᱹ ᱠᱟᱜᱼᱟ ᱛᱚ ᱟᱠᱷᱲᱟ ᱠᱚᱨᱮ᱾ ᱮᱭ ᱥᱟᱱᱛᱟᱲᱤ ᱛᱮᱵᱚ ᱚᱞᱟ, ᱟᱹᱰᱤ ᱪᱮᱦᱨᱟ ᱛᱮᱭᱟ᱾ ᱩᱱᱠᱩᱧ ᱢᱮᱛᱟ ᱠᱚᱣᱟ, "ᱱᱚᱣᱟ ᱫᱚ ᱚᱞᱚᱜ ᱫᱚ ᱪᱮᱫᱚᱜ ᱵᱟᱭ ᱦᱩᱭᱩᱜᱼᱟ", ᱤᱧ ᱢᱮᱛᱟ ᱠᱚᱣᱟ᱾ ᱫᱟᱛᱨᱚᱢ ᱵᱟᱢ ᱧᱮᱞ ᱟᱠᱟᱜᱼᱟ? ᱤᱨ ᱱᱟᱦᱟᱜ ᱤᱭᱟᱹ ᱛᱮᱜᱮᱢ ᱩᱭᱦᱟᱹᱨᱟᱧ ᱢᱮᱛᱟ ᱠᱚᱣᱟ, ᱱᱚᱜᱼᱚ ᱱᱚᱝᱠᱟ ᱨᱚᱲ ᱛᱮᱜᱮ᱾ ᱟᱪᱪᱷᱟ, ᱱᱚᱜᱼᱚ ᱱᱚᱝᱠᱟ ᱵᱟᱲᱟ ᱠᱟᱛᱮ ᱩᱱᱠᱩ ᱡᱷᱚᱛᱚ ᱤᱱᱴᱟᱨᱮᱥᱴ ᱨᱟᱠᱟᱵ ᱮᱱᱟ᱾ ᱚᱱᱟᱛᱮ ᱥᱮᱨᱮᱧ ᱞᱮᱠᱟᱛᱤᱧ ᱞᱟᱹᱭ ᱟᱠᱚ ᱠᱟᱱ ᱛᱟᱦᱮᱸᱫ, ᱥᱮᱨᱮᱧᱮᱫ ᱛᱟᱦᱮᱸᱫ᱾ ᱦᱚᱸ, ᱚᱱᱟ ᱠᱚᱢᱟ ᱱᱟᱦᱟᱜ ᱠᱩᱲᱤ ᱠᱚᱲᱟ ᱠᱚᱢᱟ ᱟᱹᱰᱤ ᱠᱚ ᱠᱩᱥᱤᱭᱟᱜᱼᱟ᱾ ᱮᱱᱠᱷᱟᱱ ᱚᱱᱟ ᱞᱮᱠᱟᱛᱮ ᱩᱱᱠᱩᱧ ᱦᱚᱨ ᱛᱤᱧ ᱟᱹᱜᱩ ᱠᱮᱫ ᱠᱚᱣᱟ᱾ ᱦᱟᱡᱟᱨ ᱦᱟᱡᱟᱨ ᱠᱚ ᱵᱤᱱᱤᱰ ᱠᱚ ᱮᱢ ᱠᱮᱜᱼᱟ, ᱦᱟᱡᱟᱨ ᱦᱟᱡᱟᱨ ᱵᱤᱱᱤᱰ ᱠᱚ ᱮᱢ ᱠᱮᱜᱼᱟ ᱮᱠᱵᱟᱨᱮ ᱩᱱᱟᱹᱜ ᱥᱟᱸᱜᱮ᱾ ᱛᱟᱭᱚᱢ ᱚᱸᱰᱮ ᱤᱧ ᱢᱟᱧ ᱦᱟᱢᱟᱞᱚᱜ ᱠᱟᱱᱟ, ᱚᱸᱰᱮ ᱠᱞᱟᱨᱤᱠᱮᱞ ᱠᱚ ᱟᱨᱦᱚᱸᱧ ᱰᱮᱯᱩᱴ ᱠᱮᱫ ᱠᱚᱣᱟ, ᱚᱱᱟ ᱠᱚ, ᱚᱱᱟ ᱵᱤᱱᱤᱰ ᱨᱮᱭᱟᱜ ᱥᱟᱯᱲᱟᱣ ᱠᱚ ᱵᱮᱱᱟᱣ ᱦᱩᱭᱩᱜᱼᱟ ᱛᱚ, ᱱᱚᱝᱠᱟ᱾ ᱟᱫᱚ ᱟᱹᱰᱤ ᱦᱚᱲ ᱜᱮᱠᱚ ᱢᱮᱱ ᱵᱟᱲᱟ ᱟᱠᱟᱫ ᱠᱚᱣᱟ, ᱟᱫᱚ ᱪᱮᱫ ᱵᱮᱠᱟᱨ ᱵᱮᱠᱟᱨ ᱯᱮ ᱠᱚᱨᱟᱣᱮᱫᱼᱟ, ᱚᱱᱠᱟᱱ ᱦᱚᱲ ᱢᱮᱱᱟᱜ ᱠᱚᱫᱚ᱾ ᱱᱚᱣᱟᱛᱮ ᱪᱮᱫ ᱦᱚᱸ ᱵᱟᱭ ᱜᱟᱱᱚᱜᱼᱟ᱾ ᱧᱮᱞ ᱧᱮᱞ ᱛᱮ ᱟᱹᱰᱤ ᱜᱟᱱ ᱜᱟᱱ ᱮᱱᱟ᱾ ᱦᱮᱸ, ᱮᱱᱠᱷᱟᱱ ᱫᱚ ᱟᱥᱮᱠᱟ ᱥᱟᱞᱟᱜ ᱡᱚᱲᱟᱣ ᱠᱟᱛᱮᱫ ᱜᱮ ᱢᱤᱫᱴᱟᱝ ᱞᱟᱜᱟᱛᱟᱨ, ᱞᱟᱜᱟᱛᱟᱨ ᱠᱟᱹᱢᱤ ᱟᱠᱟ ᱨᱮᱜᱮ ᱵᱤᱱ ᱛᱟᱦᱮᱸ ᱟᱠᱟᱱᱟ? ᱛᱟᱦᱮᱸ ᱟᱠᱟᱱᱟᱹᱧ ᱥᱟᱨᱟ ᱡᱤᱵᱚᱱ᱾ ᱥᱟᱨᱟ ᱡᱤᱵᱚᱱ ᱜᱮ᱾ ᱦᱮᱸ᱾ ᱱᱤᱥᱟᱨᱛᱷᱚ ᱵᱷᱟᱵᱽ ᱨᱮ᱾ ᱟᱨ ᱚᱠᱟ ᱥᱮᱫ ᱵᱟᱹᱧ ᱠᱚᱭᱚᱜ ᱟᱠᱟᱫᱼᱟ᱾ ᱤᱧ ᱫᱚ ᱮᱠᱢᱟᱛᱨᱚ ᱩᱱᱤ ᱜᱤᱧ ᱠᱚᱭᱚᱜ ᱟᱠᱟᱫᱟ᱾ ᱟᱨ ᱱᱚᱣᱟ ᱪᱮᱫ ᱞᱮᱠᱟᱨᱤᱧ ᱪᱷᱟᱨᱟᱣᱟ, ᱪᱮᱫ ᱞᱮᱠᱟᱨᱤᱧ ᱞᱟᱦᱟᱱᱛᱤ ᱦᱚᱪᱚᱭᱟ, ᱪᱮᱫ ᱞᱮᱠᱟᱨᱮ ᱱᱩᱠᱩ ᱠᱤᱪᱷᱤ ᱟᱹᱥᱩᱞᱚᱜ ᱨᱮᱭᱟᱜ ᱠᱚ ᱫᱤᱥᱟᱹᱭᱟ᱾ ᱵᱟᱠᱷᱟᱱ ᱢᱟ ᱧᱩ ᱦᱟᱺᱰᱤ ᱨᱮᱜᱮ ᱠᱚ ᱛᱟᱦᱮᱱᱟ, ᱧᱩ ᱯᱟᱹᱣᱨᱟᱹ ᱨᱮᱜᱮ᱾ ᱜᱩᱨᱩ ᱜᱚᱢᱠᱮᱭᱟᱜ ᱛᱷᱩᱢ ᱫᱟᱲᱮ ᱵᱟᱝᱠᱷᱟᱱ ᱫᱚ ᱵᱟᱭ ᱤᱭᱟᱹ, ᱩᱱᱟᱹᱜ ᱵᱟᱵᱤᱱ ᱤᱭᱟᱹ ᱱᱚᱣᱟ ᱫᱚ ᱫᱟᱲᱮᱭᱟᱜᱼᱟ᱾ ᱜᱩᱨᱩ ᱜᱚᱢᱠᱮ ᱛᱟᱹᱠᱤᱱᱟᱜ ᱛᱮᱨᱟᱝ ᱥᱟᱨ ᱠᱟᱱᱟ᱾ ᱤᱧ ᱛᱮᱦᱮᱧ ᱜᱩᱨᱩ ᱜᱚᱣᱨᱚᱵ ᱠᱷᱚᱱ ᱢᱟᱱᱮ ᱯᱚᱫᱽᱢᱚᱥᱨᱤ ᱨᱤᱧ ᱥᱮᱴᱮᱨ ᱟᱠᱟᱱᱟ᱾ ᱮᱱᱠᱷᱟᱱ, ᱟᱪᱪᱷᱟ, ᱟᱹᱵᱤᱱᱟᱜ ᱯᱩᱛᱷᱤ ᱵᱟᱲᱟᱭᱟᱞᱤᱧ ᱢᱟᱲᱟᱝ, ᱜᱩᱸᱰᱩᱨᱤᱭᱟᱹ ᱦᱩᱞ᱾ ᱦᱳᱭ᱾ ᱦᱮᱸ᱾ 1949᱾ 49 ᱨᱮ᱾ ᱦᱮᱸ᱾ ᱟᱨ ᱵᱟᱦᱟ ᱵᱟᱸᱫᱮᱞᱟ ᱵᱟᱝ ᱫᱚ? ᱦᱳᱭ, ᱵᱟᱦᱟ ᱵᱟᱸᱫᱮᱞᱟ᱾ ᱟᱨ ᱢᱤᱫᱴᱟᱝ, ᱢᱟᱱᱮ, ᱪᱮᱫ ᱥᱟᱹᱨᱤ ᱯᱚᱨᱛᱟᱞ, ᱦᱳᱭ, ᱥᱤᱨᱤᱡᱽ ᱨᱮᱱᱟᱜ ᱥᱟᱹᱨᱤ ᱯᱚᱨᱛᱟᱞ, ᱥᱨᱤᱥᱴᱤ ᱨᱮ ᱥᱚᱛᱭᱚᱛᱟ᱾ ᱢᱟᱱᱮ, ᱱᱚᱣᱟ ᱯᱮᱭᱟ ᱵᱩᱦᱤ ᱜᱮ ᱪᱮ ᱟᱨ ᱟᱨᱦᱚᱸ ᱢᱮᱱᱟᱜᱼᱟ ᱟᱹᱰᱤ ᱜᱟᱱ᱾ ᱟᱨᱦᱚᱸ ᱟᱹᱰᱤ ᱜᱟᱱ ᱢᱮᱱᱟᱜᱼᱟ, ᱟᱨ ᱰᱚᱱᱮᱴ ᱟᱹᱰᱤ ᱜᱟᱱ ᱢᱮᱱᱟᱜᱼᱟ᱾ ᱰᱚᱱᱮᱴ ᱛᱤᱧ ᱢᱮᱱᱟᱜᱼᱟ 125ᱴᱤ᱾ ᱢᱟᱱᱮ ᱚᱱᱟ ᱟᱨᱴᱤᱠᱟᱞ ᱤᱧ ᱮᱢ ᱟᱠᱟᱫᱼᱟ ᱦᱟᱸᱰᱮ ᱱᱟᱰᱮ, ᱚᱱᱟ ᱛᱮᱛᱟᱝ ᱴᱟᱴᱣᱟᱥ ᱪᱮᱫ ᱠᱚᱪᱚ ᱱᱚᱝᱠᱟᱱ ᱵᱟᱝ ᱢᱮᱱᱟᱜᱼᱟ ᱪᱮ? ᱦᱮᱸ, ᱦᱮᱸ᱾ ᱠᱟᱹᱴᱤᱡ ᱠᱟᱹᱴᱤᱡ ᱤᱭᱟᱹ, ᱚᱱᱟ ᱯᱚᱛᱨᱤᱠᱟ ᱠᱚ, ᱯᱟᱛᱷᱟᱢ ᱡᱟᱦᱟᱸ ᱵᱚ ᱢᱮᱛᱟᱜᱼᱟ, ᱦᱮᱸ᱾ ᱚᱱᱟ ᱠᱚᱨᱮ ᱰᱚᱱᱮᱴ ᱟᱠᱟᱫ ᱠᱚ, ᱤᱧ ᱰᱚᱱᱮᱴ ᱟᱠᱟᱫ ᱤᱧ, ᱟᱠᱚ ᱠᱚ ᱠᱚᱭ ᱟᱠᱟᱫᱤᱧᱟ, "ᱥᱟᱨ, ᱟᱹᱵᱤᱱ ᱢᱤᱫᱴᱟᱝ ᱟᱨᱴᱤᱠᱮᱞ ᱵᱤᱱ ᱮᱢᱟ᱾" ᱱᱚᱝᱠᱟᱧ ᱮᱢ ᱟᱠᱟᱫᱼᱟ᱾ ᱟᱨ ᱜᱚᱵᱷᱢᱮᱱᱴ ᱨᱮᱫᱚ ᱵᱟᱨᱭᱟ ᱯᱚᱛᱚᱵ ᱤᱧ ᱠᱚᱨᱟᱣ ᱟᱠᱟᱫᱼᱟ, ᱚᱱᱟ ᱫᱚ ᱦᱩᱭᱩᱜ ᱠᱟᱱᱟ ᱜᱚᱵᱷᱢᱮᱱᱴ ᱵᱚᱲᱦᱮ ᱠᱤᱫᱤᱧᱟ, ᱠᱳᱨᱥ ᱯᱚᱛᱚᱵ᱾ ᱠᱳᱨᱥ ᱯᱚᱛᱚᱵ ᱱᱤᱛᱚᱜ ᱚᱱᱟ ᱚᱠᱟ ᱨᱮᱠᱚ, ᱚᱠᱟ ᱠᱞᱟᱥ ᱨᱮᱠᱚ ᱚᱞᱚᱜ ᱠᱟᱱᱟ? ᱚᱱᱟ ᱫᱚ ᱯᱨᱟᱭᱢᱟᱨᱤ ᱞᱮᱵᱮᱞ ᱨᱮᱠᱚ ᱚᱞᱚᱜ ᱠᱟᱱᱟ, ᱯᱚᱧᱪᱚᱢ ᱫᱷᱟᱹᱵᱤᱡ᱾ ᱯᱚᱧᱪᱚᱢ ᱫᱷᱟᱹᱵᱤᱡ᱾ ᱦᱳᱭ᱾ ᱦᱳᱭ, ᱩᱱᱠᱩ ᱡᱟᱦᱟᱸᱭ ᱥᱚᱦᱮᱫ ᱴᱤᱪᱟᱨ ᱟᱨ ᱢᱟᱲᱟᱝ ᱠᱚᱨᱮ ᱠᱚ ᱮᱰᱢᱤᱥᱚᱱ, ᱢᱟᱱᱮ, ᱟᱯᱚᱭᱮᱱᱴᱢᱮᱱᱴ ᱞᱮᱱᱟ, ᱩᱱᱠᱩ ᱴᱤᱪᱟᱨ ᱠᱚᱠᱚ ᱯᱟᱲᱦᱟᱣᱮᱫ ᱠᱚᱣᱟ ᱱᱤᱛᱚᱜ? ᱩᱱᱠᱩ ᱠᱚᱠᱚ ᱯᱟᱲᱦᱟᱣᱮᱫ ᱠᱚᱣᱟ᱾ ᱟᱪᱪᱷᱟ, ᱯᱟᱲᱦᱟᱣ ᱟᱪᱪᱷᱟ, ᱠᱚ ᱵᱚᱨᱟᱛ ᱟᱠᱟᱫ ᱠᱚᱣᱟ᱾ ᱩᱱᱠᱩ ᱢᱟ ᱛᱚᱞᱟᱥ ᱚᱞᱟᱥ ᱵᱟᱝᱠᱷᱟᱱ ᱩᱱᱠᱩ ᱟᱠᱚ ᱠᱩᱥᱤ ᱠᱚ ᱯᱟᱲᱦᱟᱣᱮᱫ ᱠᱚᱣᱟ, ᱵᱟᱝᱠᱷᱟᱱ ᱩᱲᱤᱭᱟᱹ ᱠᱚ ᱯᱟᱲᱦᱟᱣᱮᱫ ᱠᱚᱣᱟ᱾ ᱱᱚᱜᱼᱚ ᱱᱚᱝᱠᱟᱱ ᱚᱵᱚᱥᱛᱷᱟ ᱨᱮ᱾ ᱚᱱᱟ ᱫᱚ ᱦᱩᱭᱩᱜ ᱠᱟᱱᱟ ᱯᱟᱹᱨᱥᱤ ᱪᱮᱢᱮᱫ ᱟᱨ ᱯᱟᱹᱨᱥᱤ ᱟᱲᱟᱝ ᱵᱟᱨᱭᱟ ᱯᱚᱛᱚᱵ᱾ ᱚᱸᱰᱮ ᱜᱚᱵᱷᱢᱮᱱᱴ ᱤᱧᱤᱧ ᱮᱢ ᱟᱠᱟᱣᱫᱮᱭᱟ᱾ ᱟᱡ ᱚᱱᱟᱭ ᱯᱟᱲᱦᱟᱣᱮᱫ ᱠᱚᱣᱟ? ᱟᱡ ᱮ ᱯᱟᱲᱦᱟᱣᱮᱫ ᱠᱚᱣᱟ᱾ ᱟᱪᱪᱷᱟ᱾ ᱯᱟᱲᱦᱟᱣᱮᱫ ᱠᱚᱣᱟᱭ ᱪᱮ ᱪᱤᱠᱟᱹᱭᱮᱫ ᱠᱚᱣᱟ, ᱚᱱᱟ ᱠᱟᱹᱴᱤᱡ ᱛᱩᱞᱟᱹ ᱡᱚᱠᱷᱟ ᱢᱟ ᱟᱹᱰᱤ ᱡᱚᱨᱩᱨᱤ ᱜᱮᱭᱟ ᱥᱮ? ᱦᱮᱸ, ᱯᱟᱲᱦᱟᱣᱮᱫ ᱠᱚᱜᱮᱭᱟ ᱵᱟᱝ ᱫᱚ, ᱵᱟᱠᱷᱟᱱ ᱫᱚ ᱪᱮᱫ ᱠᱚ ᱯᱟᱲᱦᱟᱜᱼᱟ ᱜᱤᱫᱽᱨᱟᱹ? ᱟᱫᱚ᱾ ᱦᱮᱸ᱾ ᱟᱪᱪᱷᱟ, ᱦᱮᱸ, ᱢᱟᱱᱮ ᱱᱚᱣᱟ ᱢᱟ ᱢᱤᱫᱴᱟᱝ ᱚᱱᱚᱞᱤᱭᱟᱹ ᱦᱤᱥᱟᱹᱵ ᱛᱮ, ᱦᱮᱸ᱾ ᱟᱨ ᱢᱤᱫᱴᱟᱝ ᱥᱚᱝᱜᱤᱛᱠᱟᱨ ᱦᱤᱥᱟᱹᱵ ᱛᱮ ᱟᱹᱰᱤᱜᱟᱱ ᱥᱮᱨᱮᱧ ᱠᱚᱦᱚᱸ ᱵᱤᱱ ᱚᱞ ᱟᱠᱟᱫᱼᱟ᱾ ᱟᱜᱮ, ᱟᱹᱰᱤᱜᱟᱱ ᱥᱮᱨᱮᱧ ᱤᱧ ᱚᱞ ᱟᱠᱟᱫᱼᱟ᱾ ᱟᱹᱰᱤᱜᱟᱱ ᱥᱮᱨᱮᱧ ᱠᱚᱦᱚᱸ, ᱢᱟᱱᱮ, ᱥᱚᱸᱫᱷᱟᱱᱤ, ᱦᱮᱸ᱾ ᱥᱚᱸᱫᱷᱟᱱᱤ, ᱚᱸᱰᱮ ᱠᱷᱚᱱ ᱟᱹᱵᱤᱱᱟᱜ ᱱᱚᱣᱟ ᱤᱭᱟᱹ ᱠᱚ, ᱥᱚᱸᱫᱷᱟᱱᱤ, ᱟᱢ ᱫᱚ ᱵᱷᱩᱥᱟᱹᱲ ᱵᱟᱦᱟ ᱵᱟᱝ ᱫᱚ᱾ ᱵᱷᱩᱥᱟᱹᱲ ᱵᱟᱦᱟ᱾ ᱟᱨ ᱱᱚᱣᱟ ᱠᱚ ᱞᱮᱠᱟᱱ ᱞᱮᱠᱟᱱᱟᱜ ᱟᱹᱰᱤ ᱜᱟᱱ ᱢᱮᱱᱟᱜᱼᱟ, ᱚᱱᱠᱟ ᱢᱟ ᱵᱟᱹᱧ ᱩᱭᱦᱟᱹᱨ ᱴᱷᱤᱠ ᱫᱷᱟᱨᱟᱭᱮᱫᱼᱟ᱾ ᱱᱤᱛᱚᱜ ᱚᱠᱛᱚ ᱠᱚ ᱦᱩᱡᱩᱲ ᱤᱫᱤᱭᱮᱱᱟ, ᱞᱟᱡ ᱮ ᱦᱚᱦᱚᱭᱮᱫᱼᱟ, ᱠᱟᱹᱴᱤᱡ ᱥᱟᱢᱵᱟᱣ ᱧᱚᱜ ᱫᱚᱨᱠᱟᱨ᱾ ᱚᱱᱟᱛᱮ ᱵᱟᱹᱧ ᱩᱭᱦᱟᱹᱨ ᱴᱷᱤᱠ ᱫᱟᱲᱮᱭᱟᱜ ᱠᱟᱱᱟ᱾ ᱟᱫᱚ ᱱᱚᱝᱠᱟᱱ ᱡᱟᱛᱨᱟ ᱫᱚᱲ ᱠᱚᱧ ᱵᱮᱱᱟᱣ ᱟᱠᱟᱫ ᱟᱹᱰᱤ ᱜᱟᱱ, ᱚᱯᱮᱨᱟ ᱱᱟᱦᱟᱜ᱾ ᱦᱚᱸ᱾ ᱟᱨ ᱦᱚᱲ ᱡᱟᱦᱟᱸ ᱞᱮᱠᱟᱛᱤᱧ ᱮᱴᱨᱟᱠᱥᱚᱱ ᱠᱚᱣᱟ, ᱡᱟᱦᱟᱸ ᱞᱮᱠᱟᱨᱤᱧ ᱥᱟᱢᱵᱟᱣ ᱠᱚᱣᱟ, ᱟᱨ ᱱᱚᱣᱟ ᱚᱞ ᱪᱤᱠᱤ ᱪᱮᱫ ᱞᱮᱠᱟᱧ ᱪᱮᱫ ᱦᱚᱪᱚ ᱠᱚᱣᱟ᱾ ᱤᱧᱟᱹᱜ ᱫᱚ ᱯᱟᱨᱯᱚᱡᱽ ᱫᱚ ᱚᱱᱟ ᱠᱟᱱᱟ᱾ ᱦᱳᱭ᱾ ᱟᱨ ᱱᱚᱣᱟ ᱫᱚ ᱤᱧᱟᱹᱜ ᱵᱚᱸᱜᱟ ᱫᱟᱲᱮ ᱠᱟᱱᱟ᱾ ᱜᱩᱨᱩ ᱜᱚᱢᱠᱮ ᱛᱟᱹᱠᱤᱱ ᱠᱤᱱ ᱢᱮᱛᱟᱫᱤᱧᱟ, "ᱪᱚᱨᱚᱱ, ᱟᱞᱚᱢ ᱟᱹᱲᱤᱥᱚᱜᱼᱟ ᱥᱮ?" ᱢᱮᱱᱟᱹᱧ, ᱠᱷᱟᱹᱞᱤ ᱛᱤᱨᱮᱧ ᱢᱮᱱᱟ, "ᱥᱟᱨ, ᱵᱟᱹᱧ ᱟᱹᱲᱤᱥᱚᱜ ᱠᱟᱱᱟ᱾" ᱢᱮᱱᱟ, "ᱟᱢᱟᱜ ᱠᱩᱲᱟᱹᱭ ᱢᱮᱱᱟᱜᱼᱟ᱾ ᱟᱹᱰᱤ ᱢᱟᱨᱟᱝ ᱠᱩᱲᱟᱹᱭ, ᱡᱟᱦᱟᱸ ᱪᱮ ᱵᱟᱢ ᱛᱩᱞ ᱫᱟᱲᱮᱭᱟᱜᱼᱟ, ᱚᱱᱟ ᱠᱟᱱᱟ ᱛᱮᱦᱮᱧ ᱫᱚ ᱱᱚᱣᱟ ᱫᱚ᱾" ᱟᱫᱚ ᱱᱚᱰᱮ ᱫᱚ ᱥᱟᱛ ᱫᱚᱠᱤᱱ ᱮᱢ ᱟᱠᱟᱫᱼᱟ ᱢᱟᱰᱟᱢ ᱟᱨ ᱟᱵᱚ ᱡᱟᱦᱟᱸᱭ ᱢᱳᱫᱤ ᱡᱤ᱾ ᱟᱪᱪᱷᱟ, ᱟᱨ ᱢᱤᱫᱴᱟᱝ ᱠᱟᱛᱷᱟ, ᱦᱮᱸ ᱥᱮ, ᱵᱟᱲᱟᱭᱟᱞᱤᱧ ᱟᱹᱞᱤᱧ᱾ ᱦᱚᱸ᱾ ᱢᱟᱱᱮ, ᱡᱟᱦᱟᱸ ᱛᱤᱨᱮᱞᱤᱧ, ᱢᱟᱱᱮ, ᱜᱟᱯᱟᱞᱢᱟᱨᱟᱣ ᱵᱟᱲᱟᱭᱮᱱᱟ ᱦᱚᱲ ᱠᱚ ᱥᱟᱞᱟᱜ, ᱵᱟᱲᱟᱭ ᱠᱮᱜᱼᱟ ᱞᱤᱧ᱾ ᱟᱪᱪᱷᱟ, ᱯᱨᱮᱥᱤᱰᱮᱱᱴ ᱢᱟᱰᱟᱢ ᱱᱤᱛᱚᱝ ᱡᱟᱦᱟᱸ ᱢᱮᱱᱟᱜ ᱠᱤᱱᱟ ᱱᱟᱦᱟᱜ, ᱫᱨᱚᱯᱚᱫᱤ ᱢᱩᱨᱢᱩ ᱛᱟᱹᱠᱤᱱ, ᱟᱪᱪᱷᱟ, ᱟᱹᱵᱤᱱ ᱛᱟᱦᱮᱸ ᱠᱟᱱ ᱚᱠᱛᱚ ᱨᱮᱜᱮ, ᱦᱮᱸ᱾ ᱢᱟᱱᱮ ᱟᱥᱮᱠᱟ ᱨᱮ, ᱦᱮᱸ᱾ ᱟᱥᱮᱠᱟ ᱨᱮ ᱡᱟᱦᱟᱸ ᱛᱤᱨᱮ ᱠᱟᱹᱢᱤᱭᱟᱹ ᱵᱤᱱ ᱛᱟᱦᱮᱸ ᱠᱟᱱᱟ, ᱦᱮᱸ᱾ ᱤᱱ ᱚᱠᱛᱚ ᱨᱮᱜᱮ ᱟᱹᱠᱤᱱ ᱦᱚᱸ ᱟᱥᱮᱠᱟ ᱠᱤᱱ ᱦᱮᱡ ᱞᱮᱱᱟ, ᱟᱹᱵᱤᱱ ᱜᱮᱵᱤᱱ ᱤᱧ ᱜᱤᱧ ᱥᱩᱛᱩᱜ ᱟᱹᱜᱩ ᱞᱮᱫ ᱠᱤᱱᱟ᱾ ᱥᱩᱛᱩᱜ ᱟᱹᱜᱩ ᱞᱮᱫ ᱠᱤᱱᱟ᱾ ᱚᱱᱟ ᱫᱚ ᱪᱮᱫ ᱞᱮᱠᱟᱧ ᱪᱟᱞᱟᱣ ᱞᱮᱱᱟ? ᱚᱸᱰᱮ ᱚᱨᱚᱵᱤᱱᱫᱚ ᱯᱟᱴᱷᱚ ᱪᱚᱠᱨᱚ ᱛᱤᱧ ᱪᱟᱞᱟᱣ ᱟᱠᱟᱱᱟ᱾ ᱚᱸᱰᱮ ᱰᱮᱱᱥ ᱢᱟᱥᱴᱟᱨ ᱤᱧ ᱪᱟᱞᱟᱣ ᱟᱠᱟᱱᱟ, ᱠᱟᱞᱪᱟᱨ ᱠᱷᱚᱱ ᱜᱮᱠᱚ ᱤᱫᱤᱭᱤᱧᱟ ᱤᱧ᱾ ᱡᱚᱛᱚ ᱥᱠᱩᱞ ᱠᱚ ᱤᱫᱤᱭᱤᱧᱟ, ᱪᱮᱫ ᱠᱚᱧ ᱮᱱᱮᱡ ᱥᱮᱨᱮᱧ᱾ ᱟᱫᱚ ᱤᱧ ᱮᱱᱮᱡ ᱤᱧ ᱪᱮᱫ ᱮᱫ ᱠᱚ ᱛᱟᱦᱮᱸᱫ, ᱪᱷᱟᱹᱛᱤᱠ ᱜᱤᱫᱽᱨᱟᱹ ᱡᱚᱛᱚ ᱮᱱᱮᱡ ᱤᱧ ᱪᱮᱫ ᱠᱮᱫ ᱠᱚᱣᱟ ᱥᱟᱱᱛᱟᱲ ᱛᱮ᱾ ᱰᱟᱱᱴᱟ ᱠᱚᱧ ᱪᱮᱫ ᱠᱮᱫ ᱠᱚᱣᱟ, ᱮᱠᱵᱟᱨᱮ ᱱᱚᱣᱟ ᱞᱚᱴᱟ ᱫᱤᱯᱤᱞ ᱠᱟᱛᱮ ᱠᱚ ᱮᱱᱮᱡ ᱠᱮᱫ ᱠᱩᱲᱤ ᱜᱤᱫᱽᱨᱟᱹ᱾ ᱮᱱᱠᱷᱟᱱ ᱢᱮᱰᱟᱢ ᱢᱟ ᱦᱟᱦᱟᱲᱟᱭᱮᱱᱟ, ᱦᱟᱦᱟᱲᱟᱭᱮᱱᱟᱭ, ᱟᱹᱰᱤ ᱮᱴᱨᱟᱠᱥᱚᱱ ᱮᱱᱟᱭ᱾ ᱟᱫᱚ ᱚᱱᱟ ᱪᱚᱨᱚᱱ ᱥᱟᱨ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱨ ᱱᱩᱠᱩ ᱪᱮᱫ ᱞᱮᱠᱟ ᱵᱤᱱ ᱥᱟᱱᱛᱟᱲ ᱠᱮᱫ ᱠᱚᱣᱟ? ᱟᱠᱚᱨᱮᱱ ᱜᱟᱨᱰᱤᱭᱟᱱ ᱦᱮᱡ ᱮᱱᱟ ᱠᱚ, ᱤᱧ ᱠᱚ ᱪᱟᱨᱡᱽ ᱠᱤᱫᱤᱧᱟ, ᱢᱤᱛᱟᱹᱧ ᱠᱟᱱᱟ ᱠᱚ, "ଆମର ପିଲାମାନଙ୍କୁ କେମିତି ଆପଣ ସାନ୍ତାଳ କରୁଛନ୍ତି? ଏଇଗୁଡ଼ା କ'ଣ କରିପାରିବେ ସେମାନେ, ନାଚିପାରିବେ?" ମୁଁ କହିଲି, "ସାର୍ ଦେଖୁନାହାନ୍ତି, ନାଚୁଛନ୍ତି ତ, ଆଉ ମୁଁ କ'ଣ କରିବି? ସାର୍ ମାନେ ମୋତେ ଦେଲେ ପିଲା, ᱯᱷᱟᱝᱥᱚᱱ ପାଇଁ ᱯᱨᱤᱯᱮୟାᱨ କରୁଛି", ᱩᱱᱠᱤᱱ ᱢᱮᱛᱟᱭ᱾ ᱟᱨ ᱚᱱᱮ ᱚᱱᱠᱟ ᱠᱟᱛᱷᱟ᱾ ᱟᱫᱚ ᱮᱴᱨᱟᱠᱥᱚᱱ ᱚᱸᱰᱮ ᱢᱮᱰᱟᱢ ᱥᱟᱞᱟᱜ ᱧᱟᱯᱟᱢ᱾ ᱧᱟᱯᱟᱢ, ᱚᱸᱰᱮ ᱮᱴᱨᱟᱠᱥᱚᱱ ᱱᱟᱠᱤᱱ᱾ ᱤᱫᱤ ᱠᱤᱱ, ᱢᱮᱛᱟ ᱠᱤᱱ ᱠᱟᱹᱱᱟᱹᱧ, "ᱢᱮᱰᱟᱢ, ᱟᱹᱵᱤᱱ ᱚᱯᱷᱤᱥ ᱪᱟᱞᱟᱜ ᱵᱤᱱ, ᱚᱸᱰᱮ ᱢᱮᱢᱵᱟᱨ ᱧᱚᱜ ᱵᱤᱱᱟᱹᱧ, ᱟᱫᱚ ᱟᱹᱵᱤᱱ ᱤᱧ ᱵᱤᱱ ᱜᱚᱲᱚᱣᱟᱹᱧᱟ᱾" ᱚᱸᱰᱮ ᱱᱟᱦᱟᱜ ᱥᱟᱹᱜᱟᱹᱭ᱾ ᱟᱪᱪᱷᱟ᱾ ᱤᱧ ᱵᱤᱱ ᱜᱚᱲᱚ ᱧᱚᱜ ᱟᱹᱧᱟ, ᱵᱟᱹᱵᱤᱱ ᱜᱚᱲᱚᱣᱟᱹᱧ ᱠᱷᱟᱱ ᱮᱠᱞᱟ ᱱᱩᱱᱟᱹᱜ ᱢᱟᱨᱟᱝ ᱚᱜᱚᱢ ᱫᱚᱨᱭᱟ ᱮᱠᱞᱟ ᱛᱟᱭᱟᱱ ᱛᱮ ᱛᱤᱱᱟᱹᱜ ᱤᱧ ᱵᱚᱰᱮᱭᱟ? ᱟᱫᱚ ᱟᱹᱰᱤ ᱞᱟᱹᱴᱩ ᱠᱟᱛᱷᱟ ᱵᱤᱱ ᱢᱮᱛᱟᱫᱤᱧᱟ᱾ ᱦᱳᱭ, ᱟᱫᱚ ᱪᱮᱫ ᱤᱧ ᱪᱤᱠᱟᱹᱭᱟ? ᱤᱧ ᱫᱚ, ᱤᱧ ᱢᱟ ᱚᱞᱪᱤᱠᱤ ᱵᱟᱹᱧ ᱵᱟᱲᱟᱭᱟ᱾ ᱟᱹᱵᱤᱱ ᱪᱮᱫ ᱟᱹᱵᱤᱱ? ᱟᱹᱵᱤᱱ ᱛᱮᱦᱮᱧ ᱜᱤᱧ ᱪᱮᱫ ᱵᱤᱱᱟ, ᱱᱤᱛᱚᱜ ᱜᱤᱧ ᱪᱮᱫ ᱵᱤᱱᱟᱹᱧ ᱢᱮᱛᱟᱭ ᱠᱟᱱᱟ᱾ ᱟᱨ ᱵᱤᱱᱤᱰ ᱦᱚᱸ ᱤᱧ ᱮᱢ ᱦᱚᱪᱚ ᱵᱤᱱᱟ᱾ ᱟᱫᱚ ᱟᱹᱵᱤᱱ ᱫᱚ ᱳᱰᱤᱭᱟ ᱢᱮᱰᱟᱢ ᱠᱟᱛᱮ ᱛᱟᱦᱮᱱ ᱵᱤᱱ᱾ ᱪᱤᱠᱟᱹᱛᱮ ᱚᱸᱰᱮ ᱡᱩᱫᱤ ᱠᱚᱞᱮᱡᱽ ᱦᱩᱭᱩᱜ ᱠᱟᱱᱟ, ᱳᱰᱤᱭᱟ, ᱦᱤᱱᱫᱤ, ᱵᱟᱝᱞᱟ ᱱᱚᱣᱟ ᱠᱟᱛᱷᱟ ᱠᱚ ᱦᱤᱡᱩᱜ ᱠᱟᱱᱟ, ᱚᱯᱥᱚᱱᱟᱞ ᱚᱠᱚᱭ ᱪᱚ ᱤᱫᱤ ᱱᱟᱦᱟᱜ ᱟᱡᱟᱜ ᱞᱳᱠᱟᱞ ᱞᱮᱝᱜᱩᱭᱮᱡᱽ ᱨᱮ᱾ ᱟᱫᱚ ᱚᱱᱠᱟᱛᱮ ᱚᱱᱟ ᱳᱰᱤᱭᱟ ᱢᱮᱰᱟᱢ ᱱᱩᱠᱤᱱ ᱫᱚᱧ ᱫᱚᱦᱚ ᱠᱮᱫ ᱠᱤᱱᱟ᱾ ᱤᱱᱟᱹ ᱛᱟᱭᱚᱢ ᱠᱷᱟᱱ ᱫᱚ ᱥᱟᱱᱛᱟᱲ ᱛᱮ ᱟᱨᱦᱚᱸᱧ ᱤᱫᱤ ᱠᱮᱫ ᱠᱤᱱᱟ, ᱛᱟᱭᱚᱢ ᱢᱟ ᱯᱚᱨᱤᱠᱠᱷᱟ ᱠᱤᱱ ᱮᱢ ᱠᱮᱫ ᱠᱷᱟᱱ, ᱱᱚᱜᱼᱚ ᱱᱚᱝᱠᱟ᱾ ᱟᱫᱚ ᱩᱱ ᱠᱷᱚᱱ ᱯᱚᱨᱤᱪᱚᱭ ᱟᱨ ᱟᱹᱰᱤ ᱚᱱᱛᱚᱨ ᱢᱤᱫ ᱯᱨᱚᱠᱟᱨ ᱫᱚ ᱮᱱᱠᱷᱟᱱ ᱚᱞᱪᱤᱠᱤ ᱫᱚ ᱟᱹᱵᱤᱱ ᱵᱤᱱ ᱪᱮᱫ ᱟᱠᱟᱫ ᱠᱤᱱᱟ? ᱤᱧᱤᱧ ᱪᱮᱫ ᱟᱠᱟᱫ ᱠᱤᱱᱟ᱾ ᱟᱪᱪᱷᱟ, ᱤᱧ ᱨᱮᱱ ᱥᱟᱨ ᱠᱟᱱᱟ ᱠᱤᱱ᱾ ᱦᱮᱸ, ᱟᱫᱚ ᱚᱱᱟ ᱢᱟᱱᱮ ᱫᱚ ᱤᱧ ᱩᱱᱠᱤᱱ ᱠᱤᱱ ᱥᱟᱛ ᱟᱠᱟᱫᱤᱧᱟ, ᱩᱱᱠᱤᱱ ᱠᱤᱱ ᱫᱟᱲᱮ ᱦᱚᱪᱚ ᱠᱤᱫᱤᱧᱟ, ᱚᱱᱟ ᱫᱚ ᱵᱟᱝ ᱦᱳᱭ, ᱠᱟᱱᱟ᱾ ᱚᱱᱟ ᱫᱚ ᱵᱟᱝ ᱜᱮ, ᱢᱮᱱ ᱢᱤᱫᱴᱟᱝ ᱥᱟᱹᱜᱟᱹᱭ ᱡᱮᱦᱮᱛᱩ ᱥᱟᱹᱜᱟᱹᱭ, ᱚᱱᱟ ᱛᱚᱯᱚᱞ᱾ ᱛᱚᱯᱚᱞ᱾ ᱟᱨ ᱮᱱᱠᱷᱟᱱ ᱫᱚ ᱢᱟᱱᱮ ᱚᱱᱠᱟ ᱢᱤᱫᱴᱟᱝ ᱟᱹᱠᱤᱱ ᱥᱟᱞᱟᱜ ᱛᱟᱹᱵᱤᱱ ᱢᱟᱲᱟᱝ ᱠᱷᱚᱱ ᱥᱟᱹᱜᱟᱹᱭ ᱦᱚᱸ ᱛᱟᱦᱮᱸ ᱠᱟᱱᱟ, ᱛᱟᱦᱮᱸ ᱠᱟᱱᱟ, ᱦᱳᱭ᱾ ᱟᱫᱚ ᱢᱟᱱᱮ ᱱᱚᱜᱼᱚᱭ ᱡᱮ ᱢᱤᱫᱴᱟᱝ ᱤᱭᱟᱹ ᱵᱤᱱ ᱢᱮᱱᱮᱫ ᱛᱟᱦᱮᱸᱫ, ᱱᱚᱣᱟ ᱡᱮ ᱥᱮᱨᱮᱧ ᱨᱮᱱᱟᱜ ᱠᱟᱛᱷᱟ ᱞᱟᱝ ᱢᱮᱱᱮᱫ ᱛᱟᱦᱮᱸᱫ᱾ ᱦᱳᱭ, ᱦᱳᱭ᱾ ᱱᱚᱣᱟ ᱫᱚ ᱪᱮᱫ ᱞᱮᱠᱟ, ᱢᱟᱱᱮ ᱠᱞᱟᱥᱤᱠᱟᱞ ᱵᱤᱱ ᱢᱮᱱᱮᱫᱼᱟ, ᱟᱵᱚᱣᱟᱜ ᱠᱞᱟᱥᱤᱠᱟᱞ ᱪᱮᱫ ᱞᱮᱠᱟ? ᱟᱵᱚᱣᱟᱜ ᱠᱞᱟᱥᱤᱠᱟᱞ ᱧᱮᱞ ᱵᱤᱱ, ᱚᱱᱟ ᱢᱟᱛᱨᱟ ᱛᱮᱫ, ᱛᱟ ᱦᱟ ᱨᱮ ᱥᱟ ᱠᱟ ᱱᱟ ᱡᱮ, ᱮᱭᱟᱭ ᱜᱚᱴᱟᱜᱼᱟ᱾ ᱛᱟ ᱦᱟ ᱨᱮ ᱥᱟ ᱠᱟ ᱱᱟ ᱡᱮ, ᱡᱮ ᱱᱟ ᱠᱟ ᱥᱟ ᱨᱮ ᱦᱟ ᱛᱟ, ᱛᱟ ᱦᱟ ᱨᱮ ᱥᱟ ᱠᱟ ᱱᱟ ᱡᱮ, ᱡᱮ ᱱᱟ ᱠᱟ ᱥᱟ ᱨᱮ ᱦᱟ ᱛᱟ, ᱛᱟᱦᱟ, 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 ᱛᱟᱦᱟ᱾ ᱱᱚᱜᱼᱚ ᱱᱚᱝᱠᱟ ᱛᱤᱧ ᱪᱮᱫ ᱵᱤᱱᱟ᱾ ᱧᱮᱞ ᱵᱤᱱ, ᱱᱚᱜᱼᱚᱭ ᱱᱟᱜ ᱵᱟᱱᱟᱢᱤᱧ ᱪᱮᱫᱮᱫ ᱵᱤᱱᱟ᱾ ᱠᱟᱹᱴᱩᱵ ᱢᱟᱲᱟᱝ ᱤᱧ ᱠᱩᱞᱤ ᱵᱤᱱᱟ, ᱠᱟᱹᱴᱩᱵ ᱨᱮᱭᱟᱜ ᱧᱩᱛᱩᱢ᱾ ᱱᱩᱭ ᱫᱚ ᱮᱸᱜᱟ ᱠᱟᱹᱴᱩᱵ, ᱱᱩᱭ ᱫᱚ ᱩᱫᱩᱜ ᱠᱟᱹᱴᱩᱵ, ᱱᱩᱭ ᱫᱚ ᱢᱩᱛᱩᱞ ᱠᱟᱹᱴᱩᱵ, ᱱᱩᱭ ᱫᱚ ᱟᱹᱵᱤᱱᱟᱜ ᱰᱟᱹᱱ ᱠᱟᱹᱴᱩᱵ ᱵᱟᱠᱷᱟᱱ ᱢᱩᱫᱟᱹᱢ ᱠᱟᱹᱴᱩᱵ, ᱱᱩᱭ ᱫᱚ ᱥᱤᱡ ᱠᱟᱹᱴᱩᱵ᱾ ᱦᱮᱸ, ᱱᱩᱠᱩ ᱥᱟᱞᱟᱜ ᱥᱟᱹᱜᱟᱹᱭ ᱢᱮᱱᱟᱜᱼᱟ᱾ ᱟᱹᱵᱤᱱ ᱢᱟᱲᱟᱝ ᱯᱨᱚᱛᱷᱚᱢ ᱫᱚ ᱟᱹᱵᱤᱱᱟᱜ ᱧᱩᱛᱩᱢ ᱚᱞ ᱚᱪᱚ ᱵᱤᱱᱟᱹᱧ, ᱛᱤ ᱟᱞᱚᱵᱤᱱ ᱚᱪᱚᱜᱟ᱾ ᱛᱤ ᱟᱞᱚᱵᱤᱱ ᱚᱪᱚᱜᱟ, ᱠᱷᱟᱹᱞᱤ ᱱᱚᱝᱠᱟ ᱚᱞ ᱵᱤᱱ᱾ ᱤᱧᱤᱧ ᱚᱞᱟ, ᱢᱚᱱᱮ ᱠᱚᱨᱮ ᱤᱧᱟᱹᱜ ᱧᱩᱛᱩᱢᱤᱧ ᱚᱞᱮᱜᱼᱟ᱾ ᱪᱚᱨᱚᱱ ᱦᱮᱢᱵᱨᱚᱢᱤᱧ ᱚᱞᱮᱜᱼᱟ᱾ ᱟᱹᱵᱤᱱ ᱚᱱᱠᱟ ᱟᱹᱵᱤᱱᱟᱜ ᱧᱩᱛᱩᱢ ᱚᱱᱠᱟ ᱵᱤᱱ ᱚᱞᱟ᱾ ᱛᱤ ᱫᱚ ᱟᱞᱚᱵᱤᱱ ᱤᱭᱟᱹ, ᱛᱟᱦᱮᱸ ᱦᱚᱪᱚᱱ ᱡᱚᱯᱲᱟᱣ ᱠᱟᱛᱮ ᱜᱮ᱾ ᱢᱤᱫᱴᱟᱝ ᱨᱮᱠᱷᱟ ᱨᱮᱜᱮ ᱛᱟᱦᱮᱱ ᱢᱟ, ᱤᱝᱞᱤᱥ ᱛᱮᱵᱤᱱ ᱚᱞ, ᱩᱲᱤᱭᱟ ᱛᱮᱵᱤᱱ ᱚᱞ, ᱦᱤᱱᱫᱤ ᱛᱮᱵᱤᱱ ᱚᱞ, ᱵᱟᱝᱞᱟ ᱛᱮᱵᱤᱱ ᱚᱞ, ᱦᱩᱭᱱᱟ ᱪᱮ? ᱟᱫᱚ ᱚᱱᱟ ᱵᱤᱱ ᱠᱚᱨᱟᱣ ᱠᱮᱫ ᱠᱷᱟᱱ, ᱚᱱᱟ ᱫᱚ ᱟᱫᱚ ᱢᱤᱫᱴᱟᱝ ᱛᱤ ᱫᱚ ᱱᱚᱰᱮ ᱱᱟᱠᱟ ᱦᱟᱠᱟ ᱛᱟᱦᱮᱱᱟ ᱟᱨ ᱱᱚᱰᱮ ᱱᱚᱝᱠᱟ ᱵᱤᱱ ᱚᱞᱟ᱾ ᱢᱟᱱᱮ ᱱᱚᱝᱠᱟ ᱱᱚᱣᱟ ᱤᱱᱥᱴᱨᱩᱢᱮᱱᱴ ᱠᱚ ᱵᱟᱠᱷᱟᱱ ᱰᱮᱱᱥ ᱠᱚ ᱮᱢᱟᱱ ᱠᱚ ᱵᱟᱱᱟᱨ ᱛᱤ ᱵᱷᱮᱜᱟᱨ ᱵᱷᱮᱜᱟᱨ ᱠᱟᱹᱢᱤ ᱦᱩᱭᱩᱜᱼᱟ᱾ ᱟᱪᱪᱷᱟ᱾ ᱵᱷᱮᱜᱟᱨ ᱵᱷᱮᱜᱟᱨ ᱠᱟᱹᱢᱤ ᱦᱩᱭᱩᱜᱼᱟ᱾ ᱛᱷᱚᱲᱟ ᱵᱟᱱᱟᱢ ᱵᱤᱱ ᱨᱮᱛᱟᱭᱮᱜᱼᱟ, ᱰᱷᱟᱲᱠᱟᱭᱮᱜᱼᱟ, ᱱᱚᱜᱼᱚᱭ ᱱᱚᱝᱠᱟ ᱱᱟᱦᱟᱜ ᱵᱤᱱ ᱤᱭᱟᱹᱭᱟ᱾ ᱱᱚᱰᱮ ᱢᱤᱫ ᱞᱮᱠᱟ ᱵᱤᱱ ᱠᱚᱴᱟᱵᱮᱜᱼᱟ, ᱱᱟᱰᱮ ᱢᱤᱫ ᱞᱮᱠᱟ ᱵᱤᱱ ᱰᱷᱟᱠᱟᱭᱮᱜᱼᱟ, ᱵᱷᱮᱜᱟᱨ ᱵᱷᱮᱜᱟᱨ ᱠᱟᱹᱢᱤ᱾ ᱢᱤᱫ ᱫᱷᱟᱣ ᱛᱩᱢᱫᱟᱜ ᱵᱤᱱ ᱤᱭᱟᱹᱭᱮᱜᱼᱟ, ᱢᱤᱫ ᱯᱟᱦᱴᱟ ᱢᱟ ᱠᱷᱟᱨᱮᱱ ᱯᱟᱦᱴᱟ, ᱢᱤᱫ ᱯᱟᱦᱴᱟ ᱢᱟ ᱚᱱᱟ ᱪᱟᱸᱫᱚ ᱯᱟᱦᱴᱟ᱾ ᱚᱱᱛᱮ ᱫᱚ ᱱᱟᱱᱦᱟ ᱥᱟᱰᱮ ᱠᱟᱱᱟ, ᱱᱟᱛᱮ ᱫᱚ ᱢᱚᱴᱟ ᱥᱟᱰᱮ ᱠᱟᱱᱟ᱾ ᱴᱟᱢᱟᱠ ᱵᱤᱱ ᱨᱩᱭᱮᱜᱼᱟ, ᱵᱟᱨᱭᱟ ᱛᱤ ᱛᱮ ᱮᱱᱟᱝ ᱵᱷᱮᱜᱟᱨ ᱵᱷᱮᱜᱟᱨ ᱵᱤᱱ ᱮᱠᱥᱚᱱ ᱞᱮᱱ ᱮᱱᱟᱝ ᱥᱮ ᱚᱱᱟ ᱫᱚ ᱨᱩᱜᱼᱟ᱾ ᱨᱩᱜᱼᱟ, ᱦᱚᱸ᱾ ᱪᱚᱲᱪᱚᱲᱟ ᱦᱚᱸ, ᱪᱚᱲᱪᱩᱲᱤ ᱦᱚᱸ ᱚᱱᱠᱟ ᱜᱮ, ᱛᱤᱨᱭᱳ ᱦᱚᱸ ᱚᱱᱠᱟ ᱜᱮ, ᱵᱩᱡᱷᱟᱹᱣ ᱥᱮ? ᱟᱨ ᱞᱩᱦᱩᱠ ᱦᱚᱸ ᱚᱱᱠᱟ ᱜᱮ᱾ ᱟᱨ ᱵᱟᱨᱭᱟ ᱡᱟᱸᱜᱟ ᱡᱮᱠᱟᱞᱮ ᱢᱮᱱᱟᱜ ᱛᱟᱹᱵᱤᱱᱟ, ᱵᱟᱨᱭᱟ ᱡᱟᱸᱜᱟ ᱨᱮᱭᱟᱜ ᱞᱩᱦᱩᱠ ᱵᱷᱮᱜᱟᱨ ᱵᱷᱮᱜᱟᱨ ᱢᱮᱱᱟᱜᱼᱟ᱾ ᱵᱷᱮᱜᱟᱨ ᱵᱷᱮᱜᱟᱨ ᱴᱟᱭᱤᱢ ᱨᱮ ᱞᱩᱦᱩᱠᱚᱜᱼᱟ᱾ ᱚᱱᱟ ᱫᱚ ᱚᱱᱠᱟ᱾ ᱢᱚᱱᱮ ᱠᱚᱨᱚ, ᱟᱹᱵᱤᱱ ᱵᱟᱱᱟᱢ ᱦᱮᱧ ᱨᱮᱛᱟ ᱦᱚᱪᱚᱭᱮᱫ ᱵᱮᱱᱟ᱾ ᱟᱹᱰᱤ ᱥᱟᱸᱜᱮ ᱠᱩᱲᱤ ᱠᱚ ᱠᱚᱲᱟ ᱠᱚ ᱵᱟᱱᱟᱢ ᱨᱩ ᱦᱚᱸ ᱵᱚ ᱪᱮᱫᱚᱜ ᱫᱚ ᱟᱹᱰᱤ ᱡᱚᱨᱩᱨ ᱠᱟᱱᱟ᱾ ᱛᱩᱢᱫᱟᱜ ᱪᱮᱫᱚᱜ ᱦᱚᱸ ᱟᱹᱰᱤ ᱡᱚᱨᱩᱨ ᱠᱟᱱᱟ, ᱴᱟᱢᱟᱠ ᱪᱮᱫᱚᱜ ᱦᱚᱸ, ᱰᱮᱱᱥ ᱦᱚᱸ᱾ ᱵᱟᱱᱟᱢᱤᱧ ᱪᱮᱫ ᱟᱹᱵᱤᱱ ᱠᱟᱱᱟ᱾ ᱛᱟ ᱱᱟᱰᱮᱧ ᱠᱚᱴᱟᱵ ᱠᱮᱜᱼᱟ᱾ ᱛᱟ ᱦᱟ ᱨᱮ ᱥᱟ ᱠᱟ ᱱᱟ ᱡᱮ᱾ ᱵᱩᱡᱷᱟᱹᱣ ᱠᱮᱫᱟ ᱵᱤᱱ? ᱚᱱᱮ ᱚᱱᱠᱟ᱾ ᱮᱱᱠᱷᱟᱱ ᱟᱹᱵᱤᱱ ᱵᱤᱱ ᱪᱮᱫ ᱪᱟᱵᱟ ᱠᱮᱜᱼᱟ᱾ ᱚᱱᱮ ᱚᱱᱠᱟ ᱵᱤᱱ ᱠᱚᱴᱟᱵᱟ᱾ ᱵᱩᱡᱷᱟᱹᱣ ᱪᱮ? ᱛᱟ ᱦᱟ ᱨᱮ ᱥᱟ, ᱦᱮᱸ, ᱠᱟ ᱱᱟ ᱡᱮ, ᱱᱚᱜᱼᱚ ᱱᱚᱝᱠᱟ᱾ ᱱᱚᱣᱟ ᱠᱚᱫᱚ ᱵᱚᱸᱜᱟ ᱧᱩᱛᱩᱢ ᱠᱟᱱᱟ᱾ ᱱᱚᱣᱟ ᱠᱚᱫᱚ ᱵᱚᱸᱜᱟ ᱧᱩᱛᱩᱢ ᱠᱟᱱᱟ᱾ ᱢᱤᱫᱴᱟᱝ ᱵᱚᱸᱜᱟᱭ ᱛᱟᱦᱮᱸ ᱞᱮᱱᱟ ᱟᱹᱰᱤ ᱞᱟᱹᱴᱩ, ᱩᱱᱤ ᱫᱚ ᱥᱟᱱᱛᱟᱲ ᱜᱮ ᱛᱟᱦᱮᱸ ᱞᱮᱱᱟ, ᱯᱟᱴᱷᱟᱱ ᱠᱚ ᱤᱫᱤ ᱠᱮᱫᱮᱭᱟ, ᱟᱠᱚᱭᱤᱡ ᱠᱮᱫᱮᱭᱟ ᱠᱚ᱾ ᱩᱱᱤ ᱵᱚᱸᱜᱟ ᱫᱚᱭ ᱱᱩᱭ ᱠᱟᱱᱟ, ᱥᱚᱝᱜᱤᱛᱚᱡᱽᱧᱚ ᱛᱟᱱᱥᱮᱱ᱾ ᱚᱱᱟ ᱛᱟ ᱠᱷᱚᱱ ᱛᱟ ᱢᱟᱛᱨᱟ ᱫᱚ ᱦᱮᱡ ᱟᱠᱟᱱᱟ᱾ ᱠᱟᱛᱷᱟ ᱵᱤᱱ ᱵᱩᱡᱷᱟᱹᱣ ᱠᱮᱜᱼᱟ ᱪᱮ? ᱩᱱᱤ ᱫᱚ ᱯᱟᱴᱷᱟᱱ ᱠᱚ ᱤᱫᱤ ᱠᱮᱫᱮᱭᱟ, ᱟᱠᱚᱭᱤᱡ ᱠᱮᱫᱮᱭᱟ ᱠᱚ᱾ ᱟᱵᱚ ᱯᱟᱴᱷᱟᱱ ᱜᱮᱠᱚ ᱮᱲᱮ ᱪᱟᱵᱟ ᱠᱮᱫ ᱵᱚᱱ, ᱡᱟᱦᱮᱨ ᱟᱭᱳ ᱠᱚ ᱮᱢᱟᱱ ᱠᱚ᱾ ᱟᱹᱵᱤᱱ ᱱᱚᱣᱟ ᱪᱮᱛᱟᱱ ᱨᱮ ᱪᱮᱫ ᱟᱹᱵᱤᱱ ᱵᱟᱹᱲᱤᱡ ᱵᱤᱱ ᱩᱭᱦᱟᱹᱨᱟ ᱪᱮ, ᱪᱮ ᱵᱟᱠᱷᱟᱱ ᱪᱮᱫ ᱠᱷᱟᱨᱟᱯ ᱵᱤᱱ ᱩᱭᱦᱟᱹᱨᱮᱜᱼᱟ? ᱵᱟᱝ, ᱟᱹᱞᱤᱧ ᱱᱚᱣᱟ ᱞᱤᱧ ᱩᱭᱦᱟᱹᱨᱮᱜᱼᱟ, ᱢᱟᱱᱮ ᱱᱚᱣᱟ ᱡᱟᱦᱟᱸ ᱠᱞᱟᱥᱤᱠ ᱵᱤᱱ ᱤᱭᱟᱹᱭᱮᱜᱼᱟ, ᱦᱮᱸ, ᱜᱟᱵᱟᱱᱮᱜᱼᱟ, ᱦᱳᱭ᱾ ᱱᱚᱣᱟ ᱢᱟ ᱱᱟᱦᱟᱜ ᱮᱴᱟᱜ ᱠᱚᱨᱮ ᱱᱚᱝᱠᱟ ᱵᱟᱵᱚ ᱟᱸᱡᱚᱢ ᱟᱠᱟᱜᱼᱟ᱾ ᱟᱜᱮ, ᱟᱜᱮ, ᱟᱜᱮ᱾ ᱦᱮᱸ ᱪᱮ ᱵᱟᱝ? ᱦᱳᱭ᱾ ᱟᱨ ᱱᱚᱣᱟ ᱡᱟᱦᱟᱸ ᱵᱤᱱ ᱢᱮᱱᱮᱜᱼᱟ, ᱩᱱᱟᱹᱜ ᱦᱚᱭᱛᱳ ᱦᱚᱲ ᱠᱚᱴᱷᱮᱱ ᱵᱟᱭ ᱥᱮᱴᱮᱨ ᱟᱠᱟᱱᱟ᱾ ᱵᱟᱭ ᱥᱮᱴᱮᱨ ᱟᱠᱟᱱᱟ᱾ ᱦᱮᱸ ᱪᱮ, ᱱᱚᱣᱟ ᱥᱮᱴᱮᱨᱚᱜ ᱞᱟᱹᱠᱛᱤ ᱦᱚᱸ ᱠᱟᱱ ᱜᱮᱭᱟ᱾ ᱞᱟᱹᱠᱛᱤ ᱦᱚᱸ ᱠᱟᱱ ᱜᱮᱭᱟ᱾ ᱟᱫᱚ ᱱᱚᱣᱟ ᱫᱚ ᱠᱟᱹᱯᱩᱨᱢᱩᱞᱤ ᱨᱮ ᱯᱨᱚᱛᱷᱚᱢ ᱫᱚᱧ ᱩᱪᱷᱟᱹᱱ ᱠᱮᱜᱼᱟ᱾ ᱠᱟᱹᱯᱩᱨᱢᱩᱞᱤ ᱯᱚᱛᱨᱤᱠᱟ ᱠᱚᱴᱚᱠ ᱠᱷᱚᱱ᱾ ᱚᱸᱰᱮ ᱫᱚ ᱠᱟᱹᱯᱩᱨᱢᱩᱞᱤ ᱯᱚᱛᱨᱤᱠᱟ ᱠᱚᱴᱚᱠ ᱠᱷᱚᱱ᱾ ᱟᱫᱚ ᱚᱸᱰᱮ ᱩᱱᱤ ᱢᱤᱫᱴᱮᱱ ᱢᱟᱰᱟᱢ ᱢᱮᱱᱟᱭᱟ, ᱩᱱᱤ ᱫᱚ ᱡᱮᱱᱟᱨᱮᱞ ᱨᱤᱱᱤᱡ ᱴᱤᱪᱟᱨ ᱠᱟᱱᱟᱭ, ᱟᱨ ᱚᱱᱟ ᱵᱳᱨᱰ ᱮ ᱦᱚᱨᱦᱚᱭᱟ᱾ ᱵᱳᱨᱰ ᱟᱡᱟᱜ ᱫᱟᱭᱤᱛᱛᱚ ᱨᱮ ᱢᱮᱱᱟᱜᱼᱟ, ᱠᱚᱴᱚᱠ ᱵᱳᱨᱰ᱾ ᱦᱮᱸ᱾ ᱟᱫᱚ ᱤᱧ ᱚᱸᱰᱮ ᱨᱮᱡᱟᱞᱴ ᱤᱧ ᱤᱫᱤ ᱦᱚᱴᱚ ᱠᱟᱜᱼᱟ ᱟᱡ ᱴᱷᱮᱱ, ᱚᱸᱰᱮᱧ ᱫᱚᱦᱚ ᱦᱚᱴᱚ ᱠᱟᱜᱼᱟ᱾ ᱟᱫᱚ ᱚᱱᱠᱟᱛᱮ ᱩᱱᱤ ᱢᱟᱰᱟᱢ ᱥᱟᱞᱟᱜ ᱪᱤᱱᱦᱟᱹᱯ ᱦᱩᱭ ᱞᱮᱱᱟ᱾ ᱟᱫᱚ ᱪᱤᱱᱦᱟᱹᱯ ᱠᱟᱛᱮ ᱩᱱᱤᱜᱮ ᱛᱟᱨ ᱢᱟᱱᱮ ᱚᱱᱟ ᱫᱚ ᱯᱨᱤᱱᱴ ᱞᱟᱹᱜᱤᱫ ᱤᱧ ᱮᱢᱟᱫᱮᱭᱟ᱾ ᱚᱸᱰᱮ ᱯᱨᱤᱱᱴ ᱠᱮᱜᱼᱟᱭ ᱚᱱᱟ ᱠᱟᱹᱯᱩᱨᱢᱩᱞᱤ ᱯᱚᱛᱨᱤᱠᱟ ᱨᱮᱜᱮ᱾ ᱟᱫᱚ ᱚᱱᱟ ᱫᱚ ᱢᱟᱱᱮ ᱟᱹᱰᱤ ᱦᱚᱲ ᱠᱚ ᱯᱟᱲᱦᱟᱣ ᱠᱮᱜᱼᱟ᱾ ᱚᱱᱟ ᱪᱮᱛᱟᱱ ᱨᱮ, ᱤᱧ ᱪᱮᱛᱟᱱ ᱨᱮ ᱩᱱᱠᱩ, ᱚᱱᱟ ᱠᱚ ᱡᱟᱦᱟᱸᱭ ᱯᱟᱲᱦᱟᱣ ᱠᱟᱜᱼᱟ, ᱩᱱᱤ thanks ᱮ ᱮᱢ ᱠᱮᱜᱼᱟ, ᱟᱹᱵᱤᱱ ᱡᱟᱦᱟᱸ ᱞᱮᱠᱟ ᱵᱤᱱ ᱦᱮᱡ ᱟᱠᱟᱱᱟ ᱱᱤᱛᱚᱜ᱾ ᱩᱱᱠᱩ thanks ᱠᱚ ᱮᱢ ᱠᱮᱜᱼᱟ, ᱢᱮᱱᱟ ᱠᱚ, "ᱥᱟᱨ, ᱟᱹᱰᱤ ᱱᱟᱯᱟᱭ ᱟᱠᱟᱱᱟ, ᱟᱹᱵᱤᱱ ᱱᱚᱣᱟ ᱪᱮᱫ ᱞᱮᱠᱟ ᱨᱮ ᱵᱤᱥᱲᱤ ᱯᱷᱤᱫᱽᱞᱤ ᱠᱟᱛᱮ ᱞᱮ ᱵᱤᱱ ᱵᱟᱲᱟᱭ ᱦᱚᱪᱚ ᱞᱮᱠᱷᱟᱱ ᱟᱹᱰᱤ ᱨᱟᱹᱥᱠᱟᱹ ᱞᱮ ᱵᱩᱡᱷᱟᱹᱣ ᱠᱮᱭᱟ᱾" ᱟᱫᱚ ᱱᱚᱣᱟ ᱫᱚ ᱤᱧ ᱫᱚ ᱡᱟᱦᱟᱸ ᱵᱚᱨᱚᱜ ᱠᱟᱱᱟ ᱪᱮ ᱵᱤᱱ? ᱵᱟᱝ᱾ ᱦᱮᱸ᱾ ᱟᱨ ᱱᱚᱣᱟ ᱫᱚ ᱥᱠᱩᱞ ᱠᱚᱨᱮ ᱛᱟᱭᱚᱢ ᱫᱚᱠᱚ ᱤᱫᱤ ᱠᱤᱫᱤᱧᱟ, ᱡᱚᱛᱚ ᱯᱨᱟᱭᱢᱟᱨᱤ ᱥᱠᱩᱞ ᱤᱧᱤᱧ ᱪᱟᱞᱟᱜᱼᱟ, ᱟᱠᱚ ᱮᱱᱩᱭᱮᱞ ᱯᱷᱟᱝᱥᱚᱱ᱾ BRCC, ᱩᱱᱠᱩ ᱪᱤᱞᱤ ᱠᱚᱪᱚ ᱛᱟᱠᱚ ᱢᱮᱱᱟᱜ ᱠᱚᱫᱚ, ᱩᱱᱠᱩ ᱠᱚ ᱤᱫᱤᱭᱤᱧᱟ᱾ ᱟᱨ ᱩᱱᱠᱩ ᱫᱚ ᱵᱞᱚᱠ ᱞᱮᱵᱮᱞ ᱨᱮ ᱛᱟᱭᱚᱢ ᱫᱚ ᱯᱷᱟᱝᱥᱚᱱ ᱠᱚ ᱫᱚᱦᱚᱭᱟ᱾ ᱟᱫᱚ ᱤᱧ ᱫᱚ ᱚᱱᱟ ᱠᱚᱨᱮ ᱯᱷᱟᱥᱴ ᱦᱤᱡᱩᱜᱼᱟ, ᱤᱧ ᱨᱮᱱ ᱜᱤᱫᱽᱨᱟᱹ ᱫᱚ ᱯᱷᱟᱥᱴ᱾ ᱟᱹᱵᱤᱱ ᱦᱟᱦᱟᱲᱟ ᱵᱤᱱ ᱵᱩᱡᱷᱟᱹᱣᱟ, ᱵᱟᱠᱷᱟᱱ ᱱᱚᱣᱟ ᱫᱚ ᱚᱠᱟ ᱞᱮᱠᱟᱱ ᱪᱮᱫ ᱵᱤᱱ ᱵᱩᱡᱷᱟᱹᱣᱟ, ᱤᱧ ᱵᱟᱹᱧ ᱵᱟᱲᱟᱭᱟ᱾ ᱟᱹᱰᱤ ᱦᱚᱲ ᱠᱚ ᱦᱟᱦᱟᱲᱟᱜ ᱠᱟᱱᱟ, ᱪᱷᱟᱹᱛᱤᱠ ᱠᱚ ᱦᱟᱦᱟᱲᱟ ᱪᱟᱵᱟ, ᱟᱥᱪᱚᱨᱡᱚ᱾ ᱟᱫᱚ ᱦᱟᱨᱢᱳᱱᱤᱭᱟᱢ ᱠᱚᱠᱚ ᱮᱢ ᱟᱠᱟᱫ ᱠᱚᱣᱟ, ᱰᱷᱚᱞᱚᱠ ᱠᱚ᱾ ᱟᱫᱚᱧ ᱢᱮᱛᱟ ᱠᱚᱣᱟ ᱥᱟᱨ ᱠᱚ, ᱢᱟᱥᱴᱟᱨ ᱠᱚ ᱥᱠᱩᱞ ᱠᱚᱨᱮ, "ᱥᱟᱨ, ଏଗୁଡ଼ା କ'ଣ ହୁଏ କି? କେମିତି ଏଗୁଡ଼ା ବାଜେ କେମିତି? ଟିକେ ଦେବେ କି?" ᱦᱮᱸ, ᱨᱩ ᱜᱚᱫᱟ᱾ "ସେ ଭଲ ତ ବଜାଉଛନ୍ତି।" ᱥᱟᱨ, ଗୀତ ଗୋଟେ ବୋଲିଲେ, "ଆମେ ରେ ଆଗାମୀର ଝର ଝରଣା, ଆମେ ରେ ଝରା ବାଦଲର ଜୋଛନା।" ᱱᱩᱠᱩᱧ ᱥᱮᱨᱮᱧᱟ᱾ କିନ୍ତୁ ଛୁଆମାନେ ଭଲ ଗାଇପାରିବେ, ଆପଣ ଆସୁନାହାନ୍ତି ଟିକେ ଶିଖେଇବେ। ଆଉ ସେମାନେ ନିଜେ ବଜେଇ ବଜେଇ ଗାଇବେ। ହଁ ସାର୍, କିଛି ବିଚିତ୍ର ତ ନାହିଁ, ଆପଣ କହୁନାହାନ୍ତି, ଆପଣ BRCC ସାର୍ଙ୍କୁ କୁହନ୍ତୁ, ସେ ମୋତେ କିଛି ମୁଁ ପାରିଶ୍ରମିକ ସାବୁନ ତେଲ ପାଇଁ ଦେଲେ ଭଲ ହୁଅନ୍ତା। ᱚᱱᱠᱟᱧ ᱪᱮᱫ ᱠᱮᱫ ᱠᱚᱣᱟ, ᱟᱠᱚ ᱱᱤᱡᱮ 30 ᱫᱤᱱ ᱵᱷᱤᱛᱨᱤ ᱨᱮ ᱦᱟᱨᱢᱳᱱᱤᱭᱟᱢ ᱨᱩ ᱠᱟᱛᱮ ᱠᱚ ᱥᱮᱨᱮᱧ ᱠᱮᱜᱼᱟ᱾ ᱢᱟᱱᱮ ᱚᱱᱠᱟ ᱠᱚ ᱥᱮᱨᱮᱧ ᱠᱮᱜᱼᱟ, ᱢᱟᱱᱮ ᱢᱩᱥᱠᱤᱞ ᱞᱮᱠᱟ᱾ ᱩᱱᱠᱩ ᱟᱵᱚᱣᱟᱜ ᱢᱟᱛᱨᱟ ᱛᱮ ᱩᱱᱠᱩᱧ ᱪᱮᱫ ᱠᱮᱫ ᱠᱚᱣᱟ᱾ ᱟᱪᱪᱷᱟ᱾ ᱤᱧ ᱫᱚ ᱤᱧᱟᱹᱜ ᱴᱟᱱ ᱵᱟᱹᱧ ᱫᱚᱦᱚᱭᱟ, ᱟᱠᱚᱣᱟᱜ ᱛᱤᱧ ᱪᱟᱞᱟᱜᱼᱟ᱾ ᱚᱱᱟ ᱥᱟᱨᱮ ᱜᱟ ᱢᱟ ᱯᱟ ᱫᱷᱟ ᱤᱧ ᱵᱟᱝ ᱟᱹᱧ, ᱪᱮᱫ ᱦᱚᱸ ᱚᱸᱰᱮ ᱵᱟᱹᱱᱩᱜ ᱟᱱᱟ᱾ ᱤᱧ ᱢᱮᱱᱟ, "ᱥᱟ ᱫᱚ ᱚᱠᱟ ᱠᱷᱚᱱ ᱦᱮᱡ ᱮᱱᱟ ᱞᱟᱹᱭ ᱢᱮ ᱛᱚ?" ᱩᱱᱠᱩᱧ ᱢᱮᱛᱟ ᱠᱚᱣᱟ, ᱤᱧ ᱟᱹᱵᱤᱱ ᱴᱷᱮᱱ ᱢᱤᱫᱴᱟᱝ ᱠᱟᱛᱷᱟᱧ ᱞᱟᱹᱭ ᱟᱹᱵᱤᱱ ᱠᱟᱱᱟ, ᱩᱭᱦᱟᱹᱨ ᱠᱟᱜ ᱵᱤᱱ, ᱱᱚᱣᱟ ᱡᱤᱵᱚᱱ ᱨᱮ ᱟᱞᱚᱵᱤᱱ ᱦᱤᱲᱤᱧᱟ᱾ ᱥᱚᱝᱜᱤᱛᱚᱜᱽᱭᱚ ᱛᱟᱱᱥᱮᱱ, ᱩᱱᱤ ᱛᱟᱱᱥᱮᱱᱟᱜ ᱛᱟ, ᱟᱡᱟᱜ ᱧᱩᱛᱩᱢ ᱨᱮᱭᱟᱜ ᱚᱱᱟ ᱯᱨᱚᱛᱷᱚᱢ ᱚᱠᱠᱷᱚᱨ ᱛᱟ, ᱚᱱᱟ ᱛᱟ ᱠᱷᱚᱱ ᱛᱟᱦᱟᱸ ᱨᱮ ᱛᱟᱱᱟᱱᱟ ᱛᱟᱨᱟᱱᱟ ᱠᱟᱛᱷᱟ, ᱵᱩᱡᱷᱟᱹᱣ ᱠᱮᱜᱼᱟ ᱵᱤᱱ? ᱩᱱᱤ ᱫᱚᱠᱚ ᱯᱟᱴᱷᱟᱱ ᱠᱚ ᱤᱫᱤ ᱠᱮᱫᱮᱭᱟ᱾ ᱩᱱᱤ ᱫᱚ ᱢᱟᱱᱮ ᱜᱩᱞᱴᱷᱩ ᱧᱩᱛᱩᱢ ᱟᱭᱟ, ᱥᱟᱱᱛᱟᱲ ᱠᱟᱱᱟᱭ᱾ ᱟᱨ ᱚᱱᱟ ᱚᱱᱟ ᱧᱩᱛᱩᱢ ᱫᱚᱦᱚ ᱟᱠᱟᱱᱟ᱾ ᱚᱱᱠᱟᱜᱮ ᱦᱟᱱᱛᱮ ᱟᱨᱦᱚᱸ ᱵᱚᱸᱜᱟ ᱠᱩᱲᱤ ᱠᱚᱣᱟᱜ ᱧᱩᱛᱩᱢ ᱢᱮᱱᱟᱜᱼᱟ᱾ ᱟᱨ ᱚᱠᱟ ᱠᱚᱪᱚ ᱠᱩᱲᱤ ᱟᱲᱟᱝ ᱢᱮᱱᱟᱜᱼᱟ ᱛᱚ, ᱚᱱᱟ ᱫᱚ ᱵᱚᱸᱜᱟ ᱠᱩᱲᱤ ᱠᱚᱣᱟᱜ ᱧᱩᱛᱩᱢ ᱢᱮᱱᱟᱜᱼᱟ᱾ ᱚᱱᱟ ᱫᱚ ᱚᱠᱛᱚ ᱜᱮ ᱞᱟᱹᱭᱟᱭ ᱛᱤᱱ ᱡᱚᱱᱤᱧ ᱞᱟᱹᱭᱟ᱾ ᱟᱫᱚ ᱚᱱᱟ ᱪᱮᱛᱟᱱ ᱨᱮ ᱤᱧ ᱢᱟᱹᱱ ᱠᱚ ᱮᱢᱟᱫᱤᱧᱟ, ᱢᱟᱹᱱ ᱠᱚ ᱮᱢᱟᱫᱤᱧᱟ ᱚᱱᱟ ᱨᱟᱡᱽᱡᱚ ᱠᱚᱲᱟ ᱜᱚᱵᱮᱥᱚᱱᱟ, ᱨᱟᱡᱽᱡᱚ ᱠᱚᱲᱟ ᱜᱚᱵᱮᱥᱚᱱᱟ ᱯᱨᱚᱥᱤᱠᱠᱷᱚᱱ ᱯᱚᱨᱤᱥᱚᱫᱽ ᱤᱧ ᱦᱚᱦᱚ ᱟᱹᱫᱤᱧᱟ᱾ ᱚᱱᱟ ᱫᱚ ᱨᱚᱵᱤᱱᱫᱨᱚ ᱢᱚᱱᱰᱚᱯ ᱨᱮ ᱤᱧ ᱥᱚᱢᱢᱟᱱᱤᱛᱚ ᱠᱤᱫᱤᱧᱟ ᱠᱚ᱾ ᱢᱮᱱᱟᱜᱼᱟ ᱚᱱᱟ ᱯᱨᱩᱯᱷ ᱤᱧ ᱫᱚᱦᱚ ᱟᱠᱟᱫ ᱡᱚᱛᱚ, ᱤᱧ ᱫᱚ ᱚᱠᱟ ᱵᱤᱱ ᱯᱨᱩᱯᱷ ᱠᱟᱛᱮ ᱫᱚ ᱵᱟᱹᱧ ᱞᱟᱹᱭᱟ᱾ ᱚᱱᱟᱧ ᱤᱭᱟᱹ ᱠᱮᱜᱼᱟ, ᱚᱱᱟ ᱳᱰᱤᱥᱟ ᱥᱟᱨᱟ ᱚᱱᱟ ᱤᱭᱟᱹᱭᱮᱱᱟ, ᱯᱟᱥᱱᱟᱣ ᱮᱱᱟ᱾ ᱚᱠᱚᱭ ᱵᱚᱱ ᱧᱟᱢ ᱠᱟᱜ? ᱟᱵᱚ ᱥᱟᱱᱛᱟᱲ ᱡᱟᱹᱛᱤ ᱢᱟ ᱚᱱᱠᱟᱱ ᱡᱟᱹᱛᱤ ᱠᱟᱱᱟᱭ, ᱦᱚᱦᱚᱣᱟᱭ ᱢᱮ ᱵᱟᱭ ᱥᱩᱨᱩᱜᱼᱟ, ᱮᱢᱟᱭ ᱢᱮ ᱵᱟᱝ ᱟᱜᱼᱟᱭ, ᱟᱡᱚᱣᱟᱭ ᱢᱮ ᱩᱞᱟᱹ ᱜᱤᱰᱤ ᱠᱟᱜᱼᱟᱭ᱾ ᱚᱱᱠᱟ ᱪᱮ ᱡᱟᱹᱛᱤ ᱪᱮ? ᱟᱨ ᱩᱱᱠᱩ ᱠᱚᱲᱟ ᱯᱚᱨᱤᱥᱚᱫᱽ ᱪᱮᱫ ᱠᱚ ᱢᱮᱱᱮᱜᱼᱟ, ᱚᱱᱟ ᱨᱮᱦᱚᱸ ᱱᱩᱠᱩ ᱫᱷᱟᱨ ᱵᱟᱠᱚ ᱫᱷᱟᱨᱟᱣ ᱠᱟᱜᱼᱟ ᱥᱟᱱᱛᱟᱲ ᱦᱚᱲ, ᱪᱮ ᱵᱟᱝᱟ? ᱟᱨ ᱮᱱᱠᱷᱟᱱ ᱟᱹᱵᱤᱱ ᱚᱱᱟ ᱵᱮᱲᱟ ᱨᱮ ᱟᱨ ᱪᱮᱫ ᱵᱤᱱ ᱪᱮᱠᱟᱭᱟ? ᱛᱤᱱᱟᱹᱜ ᱤᱧ ᱯᱟᱥᱱᱟᱣᱟ, ᱛᱤᱱᱟᱹᱜ ᱤᱧ ᱴᱟᱰᱮᱜᱼᱟ ᱪᱤᱧ ᱛᱟᱵᱮᱨᱚᱜᱼᱟ ᱪᱤᱧ ᱚᱵᱟᱜᱚᱜᱼᱟ, ᱞᱟᱹᱭᱟᱹᱧ ᱵᱤᱱ᱾ ᱦᱮᱸ, ᱵᱟᱝ, ᱱᱚᱣᱟ ᱤᱫᱤ ᱠᱟᱛᱮ ᱟᱨᱦᱚᱸ ᱵᱤᱥᱛᱟᱨ ᱛᱮᱞᱟᱝ ᱜᱟᱞᱢᱟᱨᱟᱣ ᱜᱮᱭᱟ ᱱᱟᱦᱟᱜ ᱟᱜᱟᱢ ᱫᱤᱱ ᱠᱚᱨᱮ᱾ ᱦᱮᱸ ᱪᱮ, ᱱᱚᱣᱟ ᱞᱤᱧ, ᱢᱟᱱᱮ, ᱟᱫᱚ ᱤᱱᱟᱹ ᱛᱟᱭᱚᱢ ᱫᱚ ᱱᱩᱭ ᱢᱤᱫᱴᱟᱝ ᱯᱟᱨᱟᱵᱽ ᱥᱮᱴᱮᱨᱮᱱᱟ ᱛᱟᱵᱚ, ᱚᱱᱟ ᱥᱮᱨᱢᱟ ᱨᱮ ᱢᱤᱫ ᱫᱷᱟᱣ ᱦᱩᱭᱩᱜ ᱫᱚ ᱴᱨᱟᱭᱵᱮᱞ ᱯᱷᱮᱥᱴᱤᱵᱮᱞ ᱦᱩᱭᱩᱜ ᱫᱚ ᱵᱷᱩᱵᱽᱱᱮᱥᱚᱨ ᱨᱮ᱾ ᱟᱫᱚ ᱚᱱᱟ ᱴᱨᱟᱭᱵᱮᱞ ᱯᱷᱮᱥᱴᱤᱵᱮᱞ ᱨᱮ ᱱᱩᱭ ᱤᱭᱟᱹ ᱫᱚ ᱛᱤᱥ ᱠᱚᱨᱮ ᱪᱚᱭ ᱯᱟᱱᱛᱮ ᱧᱟᱢ ᱟᱠᱟᱫᱤᱧᱟ᱾ ᱚᱠᱚᱭ? ᱱᱚᱵᱤᱱ ᱯᱚᱴᱱᱟᱭᱮᱠ, ᱵᱩᱡᱷᱟᱹᱣ, ᱢᱩᱠᱷᱭᱚᱢᱚᱱᱛᱨᱤ᱾ ᱛᱟᱭᱚᱢ ᱦᱚᱦᱚ ᱪᱤᱴᱷᱤ ᱠᱟᱛᱮ ᱤᱧ ᱦᱚᱦᱚ ᱟᱹᱫᱤᱧᱟ᱾ ᱟᱨ ᱚᱱᱟ ᱯᱷᱮᱥᱴᱤᱵᱮᱞ ᱪᱮᱛᱟᱱ ᱨᱮ ᱤᱧ ᱢᱟᱹᱱ ᱥᱚᱢᱢᱟᱱᱮ ᱮᱢᱟᱫᱤᱧᱟ᱾ ᱪᱮᱫ ᱱᱚᱣᱟ ᱠᱚᱫᱚ ᱦᱩᱰᱤᱧ ᱦᱩᱰᱤᱧ ᱠᱟᱛᱷᱟ ᱵᱤᱱ ᱢᱮᱱᱮᱫᱼᱟ? ᱵᱟᱝ, ᱟᱹᱰᱤ ᱢᱟᱨᱟᱝ ᱠᱟᱛᱷᱟ᱾ ᱟᱨᱦᱚᱸ ᱵᱟᱲᱟᱭᱟᱞᱤᱧ ᱜᱤᱨᱤᱫᱷᱟᱨᱤ ᱜᱚᱢᱟᱝᱜᱚ ᱜᱷᱟᱹᱲᱤ ᱠᱷᱚᱱ ᱵᱟᱝ ᱫᱚ ᱥᱟᱨᱦᱟᱣ ᱞᱮᱫ ᱵᱤᱱᱟ᱾ ᱟᱫᱚ ᱟᱪᱪᱷᱟ, ᱱᱚᱣᱟ ᱠᱚ, ᱟᱫᱚ ᱤᱧ ᱫᱚ ᱪᱮᱫ ᱤᱧ ᱢᱮᱱᱟ, ᱢᱟᱭᱟ ᱥᱟᱨᱦᱟᱣᱤᱧ ᱯᱮ ᱢᱮᱛᱟ ᱯᱮᱭᱟ? ᱪᱮᱫ ᱥᱟᱱᱛᱟᱲ ᱡᱟᱹᱛᱤᱧ ᱢᱮᱛᱟᱭᱟ, ᱵᱷᱟᱹᱭ, ᱤᱧ ᱫᱚ ᱱᱚᱣᱟ ᱛᱮᱧ ᱫᱟᱜ ᱟᱯᱨᱩᱯ ᱯᱮ? ᱟᱨ ᱩᱱᱤ ᱮᱯᱨᱩᱵᱷᱟᱞ ᱮ ᱮᱢ ᱟᱠᱟᱫᱼᱟ᱾ ᱟᱨ ᱢᱟᱱᱮ ᱱᱚᱵᱤᱱ ᱯᱚᱴᱱᱟᱭᱮᱠ, ᱟᱡ ᱪᱮᱫ ᱮ ᱵᱟᱲᱟᱭᱟ, ᱥᱟᱱᱛᱟᱲ ᱪᱮᱫ ᱮ ᱵᱟᱲᱟᱭᱟ? ᱪᱮᱫ ᱮ ᱵᱟᱲᱟᱭᱟ? ᱦᱚᱸ᱾ ᱥᱟᱨ ᱚᱠᱠᱷᱚᱨ ᱦᱚᱸ ᱵᱟᱭ ᱵᱟᱲᱟᱭᱟ᱾ ᱤᱠᱷᱟᱹᱱ ᱩᱱᱤ ᱜᱟᱹᱦᱤᱨ ᱛᱮ ᱩᱱᱠᱩ ᱢᱟᱠᱚ ᱨᱤᱥᱟᱨᱪᱟ ᱪᱮ᱾ ᱟᱵᱚ ᱢᱟ ᱨᱤᱥᱟᱨᱪ ᱢᱮᱱ ᱞᱮᱠᱷᱟᱱ ᱪᱮ ᱱᱚᱣᱟ ᱡᱮ ᱪᱮᱫ ᱮᱢ ᱠᱩᱞᱤ ᱠᱟᱱᱟ, ᱛᱮᱲᱮᱫ ᱜᱚᱲᱮᱫ᱾ ᱥᱚᱛᱚᱱᱛᱨᱚ ᱚᱱᱟ ᱪᱮᱛᱟᱱ ᱨᱮ ᱨᱤᱥᱟᱨᱪ ᱞᱟᱹᱜᱤᱫ ᱢᱮᱱᱟᱜ ᱠᱚᱣᱟ᱾ ᱟᱨᱮ ᱦᱚᱲ ᱢᱮᱱᱟᱜ ᱠᱚᱣᱟ᱾ ᱦᱚᱲ ᱢᱮᱱᱟᱜ ᱠᱚᱣᱟ᱾ ᱢᱤᱫᱴᱟᱝ ᱠᱟᱛᱷᱟᱧ ᱢᱮᱛᱟ ᱵᱤᱱᱟ, ᱡᱚᱛᱚ ᱠᱷᱚᱱ ᱤᱧᱟᱹᱜ ᱤᱭᱟᱹ ᱠᱚ ᱤᱫᱤ ᱠᱮᱜᱼᱟ, ᱚᱱᱟ ᱪᱮᱫ ᱠᱚ ᱢᱮᱛᱟᱜᱼᱟ, ᱚᱰᱤᱥᱚᱱ ᱤᱭᱟᱹᱨᱮ, ᱱᱚᱣᱟ ᱨᱚᱵᱤᱱᱫᱨᱚ ᱢᱚᱱᱰᱚᱯ ᱨᱮ ᱱᱚᱣᱟ ᱤᱭᱟᱹ ᱪᱮᱛᱟᱱ ᱨᱮ ᱨᱟᱡᱽᱡᱚ ᱠᱚᱲᱟ ᱜᱚᱵᱮᱥᱚᱱᱟ ᱯᱨᱚᱥᱤᱠᱠᱷᱚᱱ᱾ ᱵᱮᱝᱜᱚᱞ ᱠᱷᱚᱱ ᱠᱚ ᱦᱮᱡ ᱟᱠᱟᱱᱟ ᱵᱟᱝᱜᱟᱞᱤ ᱟᱨᱴᱤᱥᱴ, ᱟᱨᱦᱚᱸ ᱞᱮᱠᱟᱱ ᱞᱮᱠᱟᱱ ᱡᱟᱭᱜᱟ ᱠᱷᱚᱱ ᱠᱚ ᱦᱮᱡ ᱟᱠᱟᱱᱟ, ᱳᱰᱤᱥᱟ ᱠᱚᱨᱮᱱ ᱮᱢᱟᱱ ᱠᱚ᱾ ᱚᱸᱰᱮ ᱤᱧᱟᱹᱜ ᱤᱱᱴᱟᱨᱵᱷᱤᱭᱩ ᱦᱩᱭᱩᱜ ᱠᱟᱱᱟ᱾ ᱤᱱᱴᱟᱨᱵᱷᱤᱭᱩ ᱦᱩᱭᱩᱜ ᱠᱟᱱᱟ, ᱪᱮᱫ ᱞᱮᱠᱟ ᱦᱩᱭ ᱠᱚᱜᱼᱟ ᱟᱹᱵᱤᱱ ᱪᱤᱱᱛᱟᱹᱭ ᱵᱤᱱ ᱥᱮ᱾ ᱢᱟᱱᱮ ᱟᱹᱰᱤ ᱡᱟᱦᱟᱸ ᱞᱮᱠᱟ᱾ ᱴᱷᱤᱠ ᱜᱮᱭᱟ, ᱚᱱᱟ ᱡᱩᱫᱤ ᱚᱱᱛᱮ ᱵᱟᱞᱟᱝ ᱜᱟᱞᱢᱟᱨᱟᱜᱼᱟ ᱮᱱᱠᱷᱟᱱ ᱫᱚ᱾ ᱦᱮᱸ᱾ ᱵᱟᱝ, ᱟᱨ ᱠᱟᱹᱴᱤᱡ ᱪᱩᱞᱩᱝ ᱞᱤᱧ ᱜᱟᱞᱢᱟᱨᱟᱜᱼᱟ᱾ ᱜᱩᱨᱩ ᱜᱚᱢᱠᱮ ᱛᱤᱠᱤᱱ ᱥᱟᱛ ᱠᱤᱱ ᱮᱢ ᱠᱟᱣᱫᱤᱧᱟ, ᱟᱹᱠᱤᱱᱟᱜ ᱫᱟᱲᱮ ᱢᱮᱱᱟᱜᱼᱟ᱾ ᱢᱤᱫᱴᱮᱱ ᱥᱟᱢᱟᱱᱱᱚ ᱜᱩᱛᱤ ᱠᱟᱹᱱᱟᱹᱧ᱾ ᱤᱧᱟᱹᱜ ᱚᱸᱰᱮ ᱯᱚᱨᱟᱠᱨᱚᱢ, ᱤᱧᱟᱹᱜ ᱡᱚᱛᱚᱣᱟᱜ ᱧᱮᱞ ᱦᱩᱭᱩᱜ ᱠᱟᱱᱟ, ᱪᱮ ᱤᱱᱴᱟᱨᱵᱷᱤᱭᱩ ᱦᱩᱭᱩᱜ ᱠᱟᱱᱟ ᱛᱤᱧ᱾ ᱮᱱᱠᱷᱟᱱ ᱦᱚᱲ ᱠᱚ ᱫᱩᱲᱩᱵ ᱯᱮᱨᱮᱡ ᱟᱠᱟᱱᱟ᱾ ᱤᱧᱤᱧ ᱪᱤᱱᱛᱟ ᱠᱮᱜᱼᱟ, ᱚᱸᱰᱮ ᱤᱧᱤᱧ ᱪᱤᱴᱷᱤ ᱟᱠᱟᱱᱟ, ᱤᱧ ᱠᱚ ᱢᱮᱱ ᱟᱠᱟᱫᱤᱧᱟ, ᱟᱹᱵᱤᱱ ᱟᱯᱮᱭᱟᱜ ᱰᱮᱱᱥ ᱪᱮᱫ ᱞᱮᱠᱟ, ᱟᱹᱵᱤᱱ ᱵᱤᱱ ᱢᱮᱱᱮᱫᱟ ᱟᱯᱮᱭᱟᱜ ᱱᱚᱣᱟ ᱫᱚ ᱠᱟᱞᱪᱟᱨᱟᱞ ᱯᱮ ᱢᱮᱱᱮᱫ ᱜᱮᱭᱟ, ᱟᱞᱮᱭᱟᱜ ᱦᱚᱸ ᱤᱭᱟᱹ ᱫᱚ ᱢᱮᱱᱟᱜᱼᱟ, ᱡᱚᱛᱚᱣᱟᱜ ᱱᱚᱣᱟ ᱨᱮᱭᱟᱜ ᱥᱟᱹᱜᱟᱹᱭ ᱥᱚᱢᱵᱚᱨᱫᱷᱚᱱᱟ ᱡᱚᱛᱚᱣᱟᱜ ᱢᱮᱱᱟᱜ ᱛᱟᱞᱮᱭᱟ᱾ ᱟᱫᱚ ᱢᱮᱱᱟ, ᱟᱹᱵᱤᱱ ᱵᱤᱱ ᱫᱮᱠᱷᱟᱣᱟ, ᱟᱹᱵᱤᱱ ᱮᱱᱮᱡ ᱠᱟᱛᱮ ᱵᱤᱱ ᱫᱮᱠᱷᱟᱣᱟ, ᱟᱹᱵᱤᱱ ᱨᱩ ᱠᱟᱛᱮ ᱵᱤᱱ ᱫᱮᱠᱷᱟᱣᱟ, ᱛᱚᱵᱮ ᱮᱱᱟᱝ ᱟᱞᱮ ᱞᱮ ᱯᱟᱹᱛᱭᱟᱹᱜᱼᱟ ᱠᱚ ᱢᱮᱱ ᱠᱟᱣᱫᱤᱧᱟ᱾ ᱟᱫᱚ ᱤᱧᱤᱧ ᱪᱤᱱᱛᱟ ᱠᱮᱜᱼᱟ, ᱪᱮᱫ ᱤᱧ ᱮᱢᱟ? ᱚᱱᱟ ᱫᱚ ᱚᱱᱠᱟᱱ ᱡᱤᱱᱤᱥ ᱦᱩᱭ ᱠᱚᱜᱼᱟ, ᱡᱟᱦᱟᱸ ᱪᱮ ᱯᱩᱭᱞᱩ ᱮᱛᱚᱦᱚᱵ ᱡᱟᱦᱟᱸ, ᱩᱱ ᱡᱚᱦᱚᱜ ᱫᱚ ᱴᱟᱢᱟᱠ ᱛᱩᱢᱫᱟᱜ ᱫᱚ ᱵᱟᱭ ᱛᱟᱦᱮᱸ ᱞᱮᱱᱟ, ᱩᱱ ᱡᱚᱦᱚᱜ ᱫᱚ ᱟᱵᱚᱣᱟᱜ ᱱᱚᱝᱠᱟᱱ ᱵᱚᱥᱛᱨᱚ ᱠᱚᱫᱚ ᱵᱟᱭ ᱛᱟᱦᱮᱸ ᱞᱮᱱᱟ᱾ ᱤᱧᱤᱧ ᱪᱟᱞᱟᱣᱮᱱᱟ ᱪᱤᱛᱨᱟᱞᱚᱭ, ᱢᱮᱛᱟᱫᱮᱭᱟᱹᱧ, "ᱥᱟᱨ, ᱰᱨᱮᱥ ᱜᱚᱫ ᱠᱟᱹᱧ ᱢᱮ, ᱤᱧᱟᱹᱜ ᱤᱱᱴᱟᱨᱵᱷᱤᱭᱩ ᱛᱤᱧ ᱢᱮᱱᱟᱜᱼᱟ, ᱚᱰᱤᱥᱚᱱ ᱦᱩᱭᱩᱜᱼᱟ ᱤᱧᱟᱹᱜ᱾" ᱟᱨ ᱢᱮᱛᱟᱭ ᱠᱟᱹᱱᱟᱹᱧ, ᱪᱚᱰᱤ ᱜᱤᱧ ᱦᱚᱨᱚᱜ ᱟᱠᱟᱫᱼᱟ, ᱚᱱᱟ ᱵᱷᱟᱜᱽᱣᱟ ᱠᱤᱫᱤᱧᱟᱭ᱾ ᱵᱷᱟᱜᱽᱣᱟᱭᱮᱱᱟᱹᱧ᱾ ᱟᱨ ᱱᱚᱰᱮ ᱵᱮᱭᱟᱨ ᱵᱚᱰᱤ ᱟᱨ ᱢᱤᱫᱴᱟᱝ ᱜᱟᱢᱪᱷᱟ ᱛᱮ ᱫᱟᱹᱦᱲᱤ ᱠᱤᱫᱤᱧᱟᱭ᱾ ᱱᱚᱰᱮ ᱰᱟᱸᱰᱟ ᱜᱩᱱᱥᱤ, ᱜᱷᱩᱸᱜᱽᱨᱟ, ᱦᱚᱸ, ᱞᱮᱠᱟᱱ ᱞᱮᱠᱟᱱᱟᱜ ᱱᱚᱰᱮ ᱴᱚᱰᱚᱨ ᱛᱟᱦᱮᱸᱭᱮᱱᱟ, ᱴᱨᱮᱰᱤᱥᱚᱱ ᱴᱳᱴᱟᱞ᱾ ᱫᱟᱹᱦᱲᱤ ᱟᱨ ᱢᱮᱛᱟ ᱠᱚ ᱠᱟᱹᱱᱟᱹᱧ ᱢᱤᱫᱴᱟᱝ ᱤᱭᱟᱹ ᱥᱟᱨ ᱤᱢᱟᱹᱧ ᱵᱤᱱ, ᱚᱱᱟ ᱵᱟᱹᱛᱤ ᱫᱤᱭᱟᱹᱣᱲᱟ, ᱫᱤᱭᱟᱹᱣᱲᱟ ᱵᱟᱹᱛᱤ ᱱᱩᱠᱩᱧ ᱥᱟᱵ ᱠᱮᱜᱼᱟ ᱡᱩᱞ ᱠᱟᱛᱮ᱾ ᱟᱫᱚ ᱱᱟᱦᱟᱜ ᱪᱮᱞᱟ ᱟᱠᱷᱲᱟ ᱯᱨᱚᱛᱷᱚᱢ ᱟᱵᱚᱣᱟᱜ ᱚᱱᱟ ᱫᱚ ᱱᱟᱦᱟᱜ ᱨᱩᱢᱩᱜ ᱠᱷᱚᱱ ᱜᱮ ᱥᱮ ᱱᱟᱦᱟᱜ ᱟᱵᱚ ᱫᱚ ᱥᱟᱱᱛᱟᱲ ᱟᱠᱟᱱᱟ᱾ ᱟᱫᱚ ᱚᱱᱟ ᱢᱟᱱᱮ ᱟᱠᱷᱲᱟᱧ ᱡᱷᱤᱡᱮᱜᱼᱟ, ᱟᱠᱷᱲᱟᱧ ᱡᱷᱤᱡᱮᱜᱼᱟ, ᱚᱱᱟ ᱥᱤᱱᱤᱧ ᱫᱮᱠᱷᱟᱣ ᱠᱮᱜᱼᱟ᱾ ᱩᱱ ᱡᱚᱦᱚᱜ ᱠᱚ ᱨᱩᱢᱮᱱᱟ ᱫᱚ ᱦᱚᱲ ᱟᱹᱰᱤ ᱥᱟᱸᱜᱮ, ᱪᱷᱟᱹᱛᱤᱠ ᱠᱚᱦᱚᱸ ᱠᱚ ᱨᱩᱢᱮᱱᱟ᱾ ᱚᱸᱰᱮ ᱠᱚ ᱨᱩᱢᱮᱱᱟ? ᱨᱩᱢᱮᱱᱟ ᱡᱚᱛᱚ ᱚᱱᱮ ᱥᱮᱨᱮᱧ ᱟᱸᱡᱚᱢ ᱛᱮ᱾ ᱚᱱᱟ ᱥᱮᱨᱮᱧ ᱫᱚ ᱢᱟᱲᱟᱝ ᱨᱤᱧ ᱨᱮᱠᱚᱨᱰ ᱴᱷᱤᱠ ᱟᱠᱟᱜᱼᱟ, ᱵᱩᱡᱷᱟᱹᱣ ᱥᱮ? ᱟᱫᱚ ᱱᱚᱝᱠᱟ, ᱚᱱᱟ ᱥᱮᱨᱮᱧ ᱫᱚ ᱱᱚᱝᱠᱟ ᱥᱮᱨᱮᱧ ᱟᱠᱟᱱᱟ᱾ ᱚᱱᱮᱧ ᱢᱮᱱᱟ ᱜᱷᱟᱱᱮ ᱜᱮ, ᱟᱯᱮ ᱫᱚ ᱪᱮᱫ ᱞᱮᱠᱟ ᱪᱚᱯᱮ ᱵᱩᱡᱷᱟᱹᱣ ᱱᱟᱦᱟᱜ, ᱤᱧ ᱵᱟᱹᱧ ᱞᱟᱹᱭ ᱫᱟᱲᱮᱭᱟᱜᱼᱟ᱾ ᱤᱧ ᱫᱚ ᱜᱩᱨᱩ ᱜᱚᱢᱠᱮ ᱥᱟᱞᱟᱜ ᱞᱮᱛᱟᱲ ᱜᱮ ᱥᱟᱞᱟᱜ ᱠᱟᱛᱮᱧ ᱛᱟᱦᱮᱱᱟ᱾ ᱚ ᱥᱟᱭ ᱢᱮᱥᱮ ᱜᱩᱨᱩ ᱦᱳ ᱡᱷᱟᱲ ᱡᱷᱟᱹᱨᱱᱤ ᱢᱟᱱᱛᱟᱨᱟ ᱢᱮ ᱦᱳ᱾ ᱡᱟᱹᱛᱤ ᱢᱟᱹᱞ, ᱡᱟᱹᱛᱤ ᱢᱟᱹᱞ, ᱫᱚᱵᱟᱹᱴᱤᱭᱟᱹ ᱨᱮ ᱫᱚᱦᱟ ᱜᱤᱰᱤ ᱢᱮ᱾ ᱯᱩᱭᱞᱩ ᱥᱮᱨᱮᱧ ᱛᱟᱵᱚᱱ ᱱᱚᱣᱟ ᱜᱚᱵᱷᱢᱮᱱᱴ ᱴᱷᱮᱱ ᱪᱟᱞᱟᱣ ᱟᱠᱟᱱᱟ᱾ ᱠᱟᱛᱷᱟ ᱵᱤᱱ ᱵᱩᱡᱷᱟᱹᱣ? ᱚᱱᱟ ᱚᱰᱤᱥᱚᱱ ᱨᱮ᱾ ᱚᱰᱤᱥᱚᱱ ᱨᱮ ᱚᱱᱮᱧ ᱥᱮᱨᱮᱧ ᱟᱠᱟᱫᱼᱟ, ᱚᱱᱟ ᱞᱩᱦᱩᱠ ᱟᱠᱟᱫᱟᱹᱧ᱾ ᱮᱱᱠᱷᱟᱱ ᱪᱮᱫ ᱞᱮᱠᱟᱧ ᱞᱩᱦᱩᱠ ᱠᱟᱜᱼᱟ, ᱪᱮᱫ ᱞᱮᱠᱟᱧ ᱥᱮᱨᱮᱧ ᱟᱠᱟᱫᱼᱟ, ᱢᱩᱪᱟᱹᱫ ᱨᱮᱫᱚ ᱚᱱᱟ ᱫᱚ ᱫᱤᱭᱟᱹᱲᱟ ᱛᱮ ᱱᱚᱝᱠᱟᱧ ᱫᱚᱦᱚ ᱟᱠᱟᱫᱼᱟ᱾ ᱟᱨᱤᱧ ᱚᱱᱟ ᱫᱩᱣᱟᱹᱨ ᱱᱟᱦᱟᱜ ᱡᱷᱤᱡᱩᱜ ᱠᱟᱱᱟ᱾ ᱟᱴᱷᱣᱟᱨ ᱟᱠᱷᱲᱟ, ᱢᱟᱱᱮ ᱨᱩᱢᱩᱜ, ᱚᱱᱮ ᱪᱮᱫᱚᱜ ᱫᱚᱠᱚ ᱪᱮᱞᱟ, ᱚᱱᱟ ᱱᱟᱦᱟᱜ ᱚᱱᱮᱧ ᱫᱚᱦᱚ ᱟᱠᱟᱫᱼᱟ᱾ ᱟᱨ ᱛᱟᱵᱮᱨ ᱟᱠᱟᱱᱟᱹᱧ, ᱨᱩᱢ ᱟᱠᱟᱱᱟᱹᱧ᱾ ᱟᱹᱰᱤ ᱦᱚᱲ ᱠᱚ ᱨᱩᱢ ᱟᱠᱟᱱᱟ ᱱᱚᱣᱟ ᱥᱮᱨᱮᱧ ᱛᱮ᱾ ᱚᱰᱤᱭᱮᱱᱥ ᱡᱟᱦᱟᱸ ᱠᱚ ᱛᱟᱦᱮᱸ ᱞᱮᱱᱟ, ᱚᱸᱰᱮ ᱠᱚ ᱨᱩᱢ ᱮᱱᱟ᱾ ᱚᱸᱰᱮ ᱠᱚ ᱨᱩᱢ ᱮᱱᱟ᱾ ᱟᱫᱚ ᱚᱸᱰᱮ ᱜᱮ ᱱᱟᱦᱟᱜ ᱤᱧ ᱫᱚ ᱵᱟᱫᱽᱫᱷᱚ ᱟᱠᱟᱱᱟᱭ ᱱᱩᱭ ᱱᱚᱵᱤᱱ ᱯᱚᱴᱱᱟᱭᱮᱠ ᱥᱤᱠᱨᱩᱛᱤ ᱥᱚᱢᱢᱟᱱ ᱮᱢ ᱞᱟᱹᱜᱤᱫ᱾ ᱟᱹᱵᱤᱱ ᱫᱚ ᱟᱞᱚᱵᱤᱱ ᱯᱟᱹᱛᱭᱟᱹᱵᱼᱟ, ᱤᱧᱟᱹᱜ ᱯᱨᱚᱢᱟᱬ ᱢᱮᱱᱟᱜᱼᱟ, ᱤᱧ ᱚᱱᱟᱧ ᱞᱟᱹᱭ ᱟᱹᱵᱤᱱ ᱠᱟᱱᱟ᱾ ᱟᱨ ᱱᱩᱭ ᱡᱟᱹᱛᱤ ᱯᱟᱹᱛᱭᱟᱹᱵ ᱟᱭ ᱵᱟᱹᱫ ᱯᱟᱹᱛᱭᱟᱹᱵ, ᱤᱧ ᱢᱟᱧ ᱞᱟᱹᱭ ᱪᱟᱵᱟᱫ ᱵᱮᱱ, ᱱᱩᱭ ᱡᱟᱹᱛᱤᱭᱟᱜ ᱱᱚᱝᱠᱟ ᱫᱷᱚᱢᱚᱠ ᱛᱟᱭ, ᱦᱚᱦᱚᱣᱟᱭᱟᱢ ᱵᱟᱭ ᱦᱤᱡᱩᱜᱼᱟ, ᱟᱨ ᱪᱟᱞᱟᱭᱟᱢ ᱵᱟᱭ ᱥᱟᱥᱟᱵᱼᱟ, ᱟᱡᱚᱣᱟᱭᱟᱢ ᱩᱞᱟᱹ ᱜᱤᱰᱤ ᱠᱟᱜᱼᱟᱭ᱾ ᱚᱱᱠᱟᱱᱤᱡ ᱡᱟᱹᱛᱤ ᱠᱟᱱᱟᱭ᱾ ᱟᱨ ᱱᱩᱭ ᱪᱮᱠᱟ ᱤᱧᱤᱧ ᱥᱟᱹᱨᱤ ᱦᱚᱪᱚ ᱫᱟᱲᱮᱭᱟᱭᱟ? ᱟᱹᱰᱤ ᱵᱟᱹᱲᱤᱭᱟᱹᱛᱮ ᱚᱞ ᱪᱤᱠᱤ ᱱᱤᱱᱟᱹᱜ ᱡᱤᱞᱤᱧ ᱥᱮᱴᱮᱨ ᱟᱠᱟᱫ ᱛᱮᱦᱮᱧ ᱦᱟᱱᱮ ᱟᱹᱵᱤᱱ ᱯᱚᱫᱽᱢᱚᱥᱨᱤ ᱫᱷᱟᱹᱵᱤᱡ᱾ ᱟᱹᱰᱤ ᱵᱟᱹᱲᱤᱭᱟᱹᱛᱮ᱾ ᱩᱱᱤ ᱱᱤᱛᱚᱜ ᱫᱷᱟᱹᱵᱤᱡ ᱦᱚᱸ ᱦᱚᱲ ᱵᱟᱠᱚ ᱴᱷᱤᱠᱟᱹ ᱟᱠᱟᱫᱮᱭᱟ᱾ ᱤᱧ ᱫᱚ ᱢᱤᱫᱴᱟᱝ ᱠᱟᱛᱷᱟᱭ ᱢᱮᱱ ᱟᱠᱟᱫᱤᱧᱟ, ᱚᱱᱟ ᱵᱟᱹᱧ ᱦᱤᱲᱤᱧ ᱫᱟᱲᱮᱭᱟᱜᱼᱟ᱾ ᱢᱤᱛᱟᱹᱧ ᱠᱟᱱᱟᱭ, "ᱪᱷᱩᱴᱟᱹᱣ ᱠᱚᱜ ᱢᱮᱥᱮ, ᱟᱢᱟᱜ ᱛᱤᱱᱟᱹᱜ ᱠᱩᱲᱟᱹᱭ ᱫᱚᱨᱠᱟᱨ, ᱟᱢ ᱪᱮᱫ ᱠᱩᱲᱟᱹᱭᱮᱢ ᱠᱷᱚᱡᱽ ᱠᱟᱱᱟ, ᱚᱠᱟ ᱞᱮᱠᱟᱱ ᱠᱩᱲᱟᱹᱭ, ᱛᱤᱱᱟᱹᱜ ᱦᱟᱢᱟᱞ ᱪᱮ ᱛᱤᱱᱟᱹᱜ ᱨᱟᱣᱟᱞᱟ?" ᱛᱮᱦᱮᱧ ᱫᱚ ᱚᱱᱟ ᱠᱟᱱᱟ᱾ ᱡᱟᱦᱟᱸ ᱪᱮ ᱟᱹᱵᱤᱱ ᱵᱤᱱ ᱦᱮᱡ ᱟᱠᱟᱱᱟ ᱚᱠᱟ ᱠᱷᱚᱱ? ᱠᱮᱣᱚᱱᱡᱷᱚᱨ ᱠᱷᱚᱱ᱾ ᱠᱮᱣᱚᱱᱡᱷᱚᱨ ᱠᱷᱚᱱ᱾ ᱪᱮᱫ ᱞᱮᱠᱟᱱ ᱠᱟᱛᱷᱟ ᱠᱟᱱᱟ ᱟᱹᱵᱤᱱ ᱵᱤᱱ ᱴᱷᱤᱠᱟᱹ ᱠᱮᱜᱼᱟ? ᱤᱧ ᱴᱷᱮᱱ ᱟᱹᱰᱤ ᱡᱤᱱᱤᱥ ᱢᱮᱱᱟᱜᱼᱟ, ᱟᱯᱮ ᱪᱮᱫᱚᱜ ᱯᱮ, ᱦᱤᱡᱩᱜ ᱯᱮ, ᱦᱮᱸ, ᱵᱟᱰᱟᱭ ᱚᱵᱚᱥᱥᱳᱭ ᱯᱮ᱾ ᱟᱹᱞᱤᱧ ᱢᱟ ᱟᱜᱟᱢ ᱫᱤᱱ ᱨᱮᱞᱤᱧ ᱦᱤᱡᱩᱜᱼᱟ᱾ ᱟᱨ ᱱᱚᱣᱟ ᱡᱟᱦᱟᱸ ᱟᱵᱚᱣᱟᱜ ᱡᱮ ᱠᱞᱟᱥᱤᱠ ᱪᱮᱛᱟᱱ ᱨᱮᱵᱤᱱ ᱢᱮᱱᱮᱜᱼᱟ, ᱱᱚᱣᱟ ᱪᱮᱛᱟᱱ ᱨᱮ ᱵᱤᱥᱲᱤ ᱠᱟᱛᱮ ᱞᱟᱝ ᱜᱟᱞᱢᱟᱨᱟᱜᱼᱟ᱾ ᱟᱜᱮ᱾ ᱟᱨ ᱚᱱᱟ ᱯᱟᱥᱱᱟᱣ ᱦᱚᱸᱞᱟᱝ ᱯᱟᱥᱱᱟᱣᱟ ᱫᱤᱥᱚᱢ ᱦᱚᱲ ᱴᱷᱮᱱ, ᱵᱟᱰᱟᱭ ᱢᱟᱠᱚ ᱦᱚᱲ ᱦᱚᱸ᱾ ᱟᱜᱮ᱾ ᱦᱮᱸ, ᱚᱱᱟ ᱞᱟᱹᱜᱤᱫ ᱞᱤᱧ ᱦᱤᱡᱩᱜ ᱜᱮᱭᱟ᱾ ᱟᱨ ᱟᱹᱰᱤ ᱟᱹᱰᱤ ᱥᱟᱨᱦᱟᱣ ᱞᱤᱧ ᱮᱢᱟ ᱵᱤᱱᱟ᱾